ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱛᱮᱦᱮᱧᱟᱜ ᱥᱤᱸᱜᱟᱹᱲ 5:30 ᱵᱟᱡᱟᱜ ᱨᱮᱭᱟᱜ ᱥᱟᱱᱛᱟᱲᱤ ᱟᱠᱷᱲᱟ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱜᱟᱭᱟᱱ ᱟᱹᱠᱷᱤᱨ ᱵᱮᱲᱟ᱾ ᱚᱞ ᱟᱠᱟᱫᱟᱭ ᱦᱚᱨᱮ ᱠᱨᱤᱥᱱᱚ ᱢᱩᱨᱢᱩ, ᱥᱟᱯᱲᱟᱣ ᱟᱠᱟᱫᱟᱭ ᱯᱚᱨᱤᱢᱚᱞ ᱦᱮᱢᱵᱽᱨᱚᱢ᱾ ᱟᱸᱡᱚᱢ ᱛᱟᱵᱚᱱ ᱯᱮ ᱜᱟᱭᱟᱱ ᱟᱹᱠᱷᱤᱨ ᱵᱮᱲᱟ᱾ ᱦᱚᱯᱚᱱ ᱵᱟ, ᱦᱚᱯᱚᱱ ᱵᱟ, ᱜᱟᱹᱭᱮᱢ ᱜᱩᱯᱤ ᱠᱟᱱᱟ? ᱚᱠᱚᱭᱟ? ᱦᱟᱯᱮ, ᱵᱟᱹᱧ ᱟᱸᱡᱚᱢ ᱮᱫᱟ᱾ ᱦᱟᱯᱮ, ᱫᱟᱹᱲᱤᱧ ᱨᱟᱲᱟ ᱞᱮᱜᱮ᱾ ᱩᱨᱩᱢᱤᱧ ᱠᱟᱱᱟᱢ ᱥᱮ ᱵᱟᱝᱟ? ᱱᱚᱛᱮ ᱞᱟᱦᱟ ᱧᱚᱜᱚᱜ ᱢᱮ᱾ ᱥᱟᱺᱜᱤᱧ ᱨᱮᱱ ᱦᱚᱲ ᱫᱚ ᱵᱷᱟᱹᱜᱤ ᱵᱟᱝ ᱤᱧ ᱩᱨᱩᱢ ᱠᱚᱣᱟ᱾ ᱦᱮᱸ, ᱠᱚᱭᱚᱜ ᱛᱷᱤᱨ ᱠᱤᱫᱤᱧ ᱫᱚᱢ᱾ ᱡᱷᱟᱨᱱᱟ ᱜᱷᱩᱴᱩ ᱠᱚᱸᱫᱟ ᱠᱟᱹᱱᱟᱹᱧ᱾ ᱦᱮᱸ? ᱡᱷᱚᱲᱮ ᱦᱚᱯᱚᱱ ᱠᱚᱸᱫᱟ ᱛᱚ? ᱦᱳᱭ, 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 ᱦᱚᱯᱚᱱ ᱵᱟ᱾ ᱚ, ᱠᱚᱸᱫᱟ ᱵᱟᱹᱵᱩ, ᱮᱭᱟ, ᱦᱟᱱᱮ ᱛᱤᱥ ᱨᱤᱧ ᱧᱮᱞ ᱞᱮᱫ ᱢᱮᱭᱟ᱾ ᱟᱫᱚ ᱪᱟᱹᱠᱨᱤ ᱠᱷᱚᱱ ᱫᱚ ᱛᱤᱥᱮᱢ ᱦᱮᱡ ᱟᱠᱟᱱᱟ? ᱪᱟᱹᱠᱨᱤ ᱠᱷᱚᱱ ᱫᱚᱧ ᱦᱮᱡ ᱢᱟᱨᱮ ᱟᱠᱟᱱᱟ᱾ ᱛᱟᱦᱞᱮ ᱦᱚᱯᱚᱱ ᱵᱟ, ᱪᱮᱫ ᱞᱮᱠᱟ ᱢᱮᱱᱟᱢᱟ? ᱦᱟᱲᱟᱢ ᱦᱚᱲᱭᱟ ᱵᱟᱹᱵᱩ, ᱟᱫᱚ ᱪᱮᱫ ᱞᱮᱠᱟᱧ ᱛᱟᱦᱮᱱᱟ? ᱮᱭ ᱵᱮᱥ ᱜᱮ᱾ ᱟᱯᱮ ᱜᱮ ᱦᱚᱯᱚᱱ ᱢᱮ, ᱦᱚᱯᱚᱱ ᱮᱨᱟᱢ ᱛᱟᱠᱚ ᱪᱮᱫ ᱞᱮᱠᱟ ᱢᱮᱱᱟᱜ ᱠᱚᱣᱟ? ᱦᱚᱯᱚᱱ ᱮᱨᱟᱧ ᱛᱟᱠᱚ ᱦᱤᱨᱤ ᱦᱚᱸᱛᱚ ᱵᱟᱢ ᱪᱟᱞᱟᱣ ᱵᱟᱲᱟᱜᱼᱟ᱾ ᱦᱮᱸ, ᱟᱯᱮ ᱫᱚ ᱵᱟᱵᱟ ᱛᱤᱥ ᱪᱚᱯᱮ ᱦᱮᱡ ᱜᱚᱫᱚᱜᱼᱟ, ᱟᱨ ᱦᱩᱱᱟᱹᱝ ᱛᱤᱥ ᱪᱚᱯᱮ ᱪᱟᱞᱟᱣ ᱜᱚᱫᱚᱜᱼᱟ᱾ ᱵᱟᱝ ᱦᱚᱯᱚᱱ ᱵᱟ, ᱟᱫᱚ ᱪᱟᱹᱠᱨᱤ ᱥᱟᱹᱛ ᱠᱟᱛᱮ ᱜᱮᱧ ᱦᱮᱡ ᱩᱛᱟᱹᱨ ᱟᱠᱟᱱᱟ᱾ ᱢᱟᱥᱮ, ᱟᱫᱚ ᱵᱟᱹᱵᱩ, ᱛᱤᱱᱟᱹᱜ ᱩᱢᱮᱨ ᱫᱚ ᱦᱩᱭ ᱜᱚᱫ ᱮᱱ ᱛᱟᱢ ᱛᱮ? ᱦᱩᱭᱮᱱ ᱜᱮᱭᱟ, 30 ᱥᱮᱨᱢᱟ ᱫᱩᱧ ᱪᱟᱹᱠᱨᱤ ᱠᱮᱫ ᱜᱮᱭᱟ᱾ ᱱᱮ, ᱯᱩᱸᱜᱤ ᱞᱟᱝ ᱧᱩ ᱞᱮᱜᱮ᱾ ᱦᱮᱸ, ᱫᱮᱱ, ᱮᱱᱠᱷᱟᱡ, ᱦᱮᱸ, ᱜᱟᱛᱮ᱾ ᱦᱮᱸ, ᱱᱮ᱾ ᱦᱮᱸ᱾ ᱦᱮᱸ᱾ ᱟᱫᱚ ᱪᱟᱛᱚᱢ ᱠᱟᱛᱮ ᱩᱱᱟᱹᱜ ᱥᱤᱛᱩᱝ ᱫᱚ ᱵᱟᱹᱵᱩ, ᱚᱠᱟᱢ ᱪᱟᱞᱟᱣ ᱞᱮᱱᱟ? ᱟᱨ ᱟᱞᱚᱢ ᱢᱮᱱᱟ ᱦᱚᱯᱚᱱ ᱵᱟ, ᱦᱟᱱᱟ ᱴᱚᱞᱟ ᱪᱚᱯᱮ ᱠᱩᱢᱟᱹᱝ ᱴᱷᱮᱱ ᱫᱚ ᱵᱟᱹᱧ ᱪᱟᱞᱟᱣ ᱞᱮᱱᱟ ᱥᱮ᱾ ᱦᱮᱸ, ᱦᱮᱸ᱾ ᱪᱮᱫ ᱮᱢ ᱢᱮᱱᱟ, ᱢᱤᱫᱴᱟᱝ ᱥᱩᱢᱩᱝ ᱠᱩᱲᱤ ᱜᱤᱫᱽᱨᱟᱹ ᱛᱤᱧ᱾ ᱦᱮᱸ᱾ ᱮᱱ ᱨᱮᱦᱚᱸ ᱛᱤᱱᱟᱹᱜ ᱡᱟᱭᱜᱟ ᱨᱮᱱ ᱱᱟᱣᱟ ᱯᱮᱲᱟ ᱦᱮᱡ ᱠᱟᱛᱮ ᱠᱩᱥᱤ ᱜᱮ ᱵᱟᱠᱚ ᱠᱩᱥᱤᱜ ᱠᱟᱱᱟ᱾ ᱟᱫᱚ ᱚᱠᱟ ᱞᱮᱠᱟᱱ ᱯᱮᱲᱟ ᱫᱚᱢ ᱯᱟᱸᱡᱟᱭᱮᱫ ᱠᱚᱛᱮ? ᱪᱟᱹᱠᱨᱤ ᱵᱟᱹᱠᱨᱤ ᱠᱷᱟᱱ ᱫᱚ ᱵᱩᱜᱤ ᱠᱚᱜᱼᱟ, ᱵᱟᱝ ᱨᱮᱦᱚᱸ ᱪᱟᱹᱥᱤ ᱵᱟᱹᱥᱤ ᱡᱚᱢ ᱧᱩ ᱛᱮ ᱦᱟᱯᱮᱱ ᱟᱞᱚᱭ ᱦᱟᱨᱠᱮᱛᱚᱜ᱾ ᱦᱮᱸ, ᱦᱮᱸ᱾ ᱟᱫᱚ ᱮᱱ ᱨᱮᱦᱚᱸ ᱵᱟᱠᱚ ᱠᱩᱥᱤᱜ ᱠᱟᱱᱟ᱾ ᱚᱞᱚᱜ ᱦᱚᱸ ᱡᱟᱹᱱᱤᱡ ᱮᱢ ᱪᱮᱫ ᱦᱚᱪᱚ ᱟᱠᱟᱫᱮ ᱜᱮᱭᱟ, ᱥᱮ ᱪᱮᱫ? ᱚᱱᱟ ᱜᱮᱛᱚ ᱦᱚᱯᱚᱱ ᱵᱟ, ᱚᱱᱮ ᱢᱟᱫᱽᱫᱷᱚᱢᱤᱠ ᱟᱹᱣᱨᱤ ᱯᱟᱨᱚᱢᱚᱜ ᱨᱮᱜᱮ ᱱᱚᱜᱼᱚᱭ ᱫᱤᱥᱚᱢ ᱞᱮ ᱦᱮᱡ ᱮᱱ ᱫᱚ᱾ ᱛᱚᱵᱮ ᱧᱮᱞ ᱛᱮᱫᱚ ᱠᱩᱴᱷᱤᱱᱮ ᱱᱟᱯᱟᱭᱟ᱾ ᱦᱮᱸ᱾ ᱠᱟᱹᱭ ᱫᱚ ᱚᱱᱮ ᱥᱟᱱᱛᱟᱲᱤ ᱛᱮ ᱵᱷᱟᱹᱜᱤ ᱵᱟᱭ ᱨᱚᱲ ᱫᱟᱲᱮᱭᱟᱜᱼᱟ᱾ ᱦᱮᱸ? ᱪᱷᱮ, ᱪᱷᱮ, ᱪᱷᱮ᱾ ᱚᱱᱟ ᱜᱮᱛᱚ ᱯᱮ ᱵᱟᱹᱲᱤᱡᱟ ᱵᱟᱹᱵᱩ᱾ ᱡᱟᱱᱟᱢ ᱟᱭᱳ ᱟᱲᱟᱝ ᱦᱤᱨᱠᱷᱟᱹᱣᱟᱜ ᱫᱚ ᱮᱠᱟᱞ ᱜᱮ ᱵᱟᱝ ᱜᱟᱱᱚᱜᱼᱟ᱾ ᱦᱤᱨᱠᱷᱟᱹ ᱫᱚ ᱵᱟᱝᱟ ᱦᱚᱯᱚᱱ ᱵᱟ᱾ ᱟᱫᱚ ᱠᱳᱞᱠᱟᱛᱟ ᱵᱟᱡᱟᱨ ᱨᱮᱫᱚ ᱫᱤᱠᱩ ᱛᱟᱞᱟᱨᱮ ᱛᱟᱦᱮᱸ ᱠᱟᱛᱮ ᱫᱤᱠᱩ ᱜᱤᱫᱽᱨᱟᱹ ᱥᱟᱞᱟᱜ ᱡᱟᱹᱥᱛᱤ ᱫᱚ ᱵᱟᱭ ᱜᱟᱛᱮᱭᱮᱱᱟ ᱥᱮ᱾ ᱮᱱ ᱨᱮᱦᱚᱸ ᱛᱚ ᱵᱟᱹᱵᱩ, ᱮᱸᱜᱟᱛ ᱟᱯᱟᱛ ᱫᱚ ᱟᱫᱚ ᱪᱮᱫ ᱵᱤᱱ ᱪᱤᱠᱟᱹ ᱠᱮᱫᱟ? ᱜᱤᱫᱽᱨᱟᱹ ᱫᱚ ᱜᱟᱛᱮ ᱴᱷᱮᱱ ᱢᱟᱲᱟᱝ ᱨᱚᱲ ᱫᱚᱭ ᱪᱮᱫ ᱟᱠᱟᱫᱟ ᱥᱮ ᱮᱸᱜᱟ ᱟᱯᱟᱛ ᱴᱷᱮᱱ? ᱚᱱᱟ ᱫᱚ ᱥᱟᱹᱨᱤ ᱜᱮ ᱦᱚᱯᱚᱱ ᱵᱟ, ᱢᱮᱱᱠᱷᱟᱱ ᱪᱮᱫ ᱤᱧ ᱞᱟᱹᱭᱟ? ᱦᱮᱸ, ᱟᱪᱪᱷᱟ, ᱦᱟᱯᱮ ᱥᱮ, ᱤᱧ ᱜᱮ ᱛᱚᱵᱮ ᱜᱟᱯᱟ ᱜᱟᱱᱤᱧ ᱧᱮᱞ ᱟᱹᱜᱩᱭᱮᱭᱟ᱾ ᱤᱧ ᱦᱚᱸ ᱵᱟᱹᱦᱩ ᱠᱚᱧ ᱯᱟᱸᱡᱟᱭᱮᱫ ᱠᱚ ᱛᱟᱦᱮᱸᱫ, ᱢᱮᱱᱠᱷᱟᱱ ᱜᱚᱲᱚᱢ ᱠᱚᱲᱟ ᱞᱟᱹᱜᱤᱫ, ᱵᱟᱠᱷᱟᱱ ᱫᱚ ᱜᱚᱲᱚᱢᱤᱧ ᱠᱚᱲᱟ ᱴᱷᱮᱱ ᱛᱮᱱᱟᱜ ᱪᱤᱠᱟᱹᱜᱼᱟ? ᱦᱮᱸ, ᱜᱟᱱᱚᱜ ᱜᱮᱭᱟ᱾ ᱦᱳᱭ, ᱮᱱᱠᱷᱟᱱ ᱜᱟᱯᱟ ᱜᱤᱧ ᱥᱮᱱᱚᱜᱼᱟ ᱛᱚᱵᱮ᱾ ᱩᱠᱩᱨ ᱜᱚ, ᱚᱠᱟᱭᱮᱱᱟᱢ? ᱤᱥ, ᱱᱩᱭ ᱦᱚᱲ ᱫᱚᱭ ᱚᱠᱟᱭᱮᱱᱟ ᱵᱷᱟᱞᱟ? ᱚᱠᱚᱭ ᱦᱚᱦᱚᱣᱟᱭ ᱠᱟᱱᱟ ᱵᱟᱵᱟ? ᱟᱢ ᱟᱭᱳᱧ ᱦᱚᱦᱚᱣᱟᱭ ᱠᱟᱱᱟ᱾ ᱵᱟᱵᱟ, ᱮ ᱵᱤᱴᱤ, ᱱᱚᱣᱟ ᱠᱚ ᱡᱤᱱᱥ ᱯᱮᱱᱴ ᱜᱮᱧᱡᱤ ᱠᱚᱫᱚ ᱱᱮᱛᱟᱨ ᱫᱚ ᱟᱫᱚ ᱟᱞᱚ ᱥᱮᱢ ᱦᱚᱨᱚᱜᱟ ᱭᱳ᱾ ᱪᱤᱠᱟᱹᱜᱼᱟ ᱵᱟᱵᱟ, ᱚᱱᱟᱛᱮ ᱵᱟᱝ ᱦᱚᱨᱚᱜᱟ? ᱪᱮᱫ ᱛᱟᱱᱟ ᱟᱫᱚᱢ ᱦᱚᱦᱚᱭᱮᱫᱟ? ᱱᱚᱣᱟ ᱠᱚᱫᱚ ᱠᱟᱹᱴᱤᱡ ᱜᱮᱡ ᱜᱩᱨᱤᱡ ᱤᱧ ᱢᱮᱛᱟᱢ ᱠᱟᱱ ᱫᱚ, ᱱᱟᱣᱟ ᱯᱮᱲᱟ ᱵᱚᱞᱮ ᱠᱟᱛᱷᱟ᱾ ᱤᱧ ᱫᱚ ᱚᱦᱚᱧ ᱜᱮᱡ ᱜᱩᱨᱤᱡ ᱠᱮᱭᱟ᱾ ᱛᱤᱥ ᱠᱷᱚᱱᱤᱧ ᱢᱮᱛᱟᱢ ᱠᱟᱱᱟ, ᱢᱤᱫᱴᱟᱝ ᱠᱟᱹᱲᱢᱤ ᱟᱹᱜᱩᱭᱮᱢ᱾ ᱢᱟᱹᱭ ᱮᱸᱜᱟᱛ, ᱟᱢ ᱫᱚ ᱵᱟᱹᱧ ᱵᱩᱡᱷᱟᱹᱣ ᱫᱟᱲᱮᱭᱟᱫ ᱢᱮᱭᱟ᱾ ᱪᱮᱫ ᱵᱟᱢ ᱵᱩᱡᱷᱟᱹᱣ ᱫᱟᱲᱮᱭᱟᱫᱤᱧᱟ? ᱦᱟᱸ? ᱢᱟᱹᱭ ᱡᱟᱶᱟᱭ ᱚᱲᱟᱜ ᱮ ᱪᱟᱞᱟᱜᱼᱟ, ᱟᱫᱚ ᱚᱲᱟᱜ ᱫᱩᱣᱟᱹᱨ ᱜᱮᱡ ᱜᱩᱨᱤᱡ ᱥᱮᱬᱟᱣᱟᱭ ᱫᱚ ᱵᱟᱝ ᱦᱩᱭᱩᱜᱼᱟ? ᱪᱮᱫ ᱞᱟᱹᱭ ᱠᱮᱫᱟ ᱵᱟᱵᱟ? ᱤᱧ ᱜᱩᱨᱤᱡ ᱥᱤᱯᱤᱭᱟ? ᱢᱟ ᱜᱚ ᱢᱟ, ᱟᱸᱡᱚᱢ ᱯᱮ᱾ ᱢᱟ ᱜᱚ, ᱮ ᱢᱟ, ᱤᱧ ᱫᱚ ᱚᱱᱠᱟ ᱠᱟᱹᱢᱤ ᱠᱟᱛᱮ ᱫᱚ ᱚᱦᱚᱧ ᱡᱚᱢ ᱠᱮᱭᱟ᱾ ᱮ ᱢᱟᱢᱟ᱾ ᱵᱟᱝ ᱵᱤᱴᱤ, ᱟᱞᱚᱢ ᱨᱟᱜᱟ᱾ ᱟᱢ ᱫᱚ ᱠᱟᱹᱢᱤ ᱫᱚ ᱵᱟᱝ ᱦᱩᱭᱩᱜ ᱛᱟᱢᱟ ᱭᱩ᱾ ᱢᱟᱹᱭ ᱮᱸᱜᱟᱛ, ᱟᱢ ᱜᱮ ᱜᱤᱫᱽᱨᱟᱹ ᱫᱚᱢ ᱵᱟᱹᱲᱤᱡ ᱪᱟᱵᱟ ᱠᱮᱫᱮᱭᱟ᱾ ᱛᱷᱤᱨ ᱠᱚᱜ ᱢᱮ᱾ ᱟᱢ ᱦᱟᱲᱟᱢ ᱰᱚᱰᱵᱚᱜ ᱫᱚ ᱤᱧ ᱫᱚᱢ ᱪᱤᱠᱟᱹ ᱪᱟᱵᱟ ᱠᱤᱫᱤᱧᱟ, ᱞᱟᱹᱭ ᱢᱮᱥᱮ? ᱢᱟᱹᱭ ᱮᱸᱜᱟᱛ, ᱛᱷᱤᱨ ᱛᱷᱤᱨ ᱛᱮᱜᱮ ᱛᱚ ᱤᱧ ᱫᱚᱢ ᱪᱟᱵᱟᱧ ᱠᱟᱱᱟ᱾ ᱦᱮᱸ, ᱥᱚᱱᱚᱛ ᱜᱚᱲᱚᱢ, ᱥᱚᱱᱚᱛ ᱜᱚᱲᱚᱢ ᱭᱟ᱾ ᱦᱮᱸ? ᱪᱮᱫ ᱜᱚᱲᱚᱢ ᱵᱟ? ᱛᱟᱦᱚᱞᱮ ᱠᱩᱲᱤ ᱜᱤᱫᱽᱨᱟᱹ ᱛᱮᱢ ᱠᱩᱥᱤᱭᱮᱱᱟ ᱛᱚ? ᱧᱮᱞ ᱛᱮᱢᱟᱧ ᱠᱩᱥᱤᱭᱮᱱ ᱜᱚᱲᱚᱢ ᱦᱟᱲᱟᱢ, ᱢᱮᱱᱠᱷᱟᱱ ᱪᱮᱫ ᱮᱢ ᱵᱟᱲᱟᱭᱟ? ᱦᱮᱸ? ᱥᱟᱱᱛᱟᱲᱤ ᱛᱮᱜᱮ ᱛᱚ ᱵᱷᱟᱜᱮ ᱵᱟᱭ ᱨᱚᱲ ᱫᱟᱲᱮᱭᱟᱜ ᱠᱟᱱᱟ᱾ ᱥᱟᱱᱛᱟᱲᱤ ᱨᱚᱲ ᱫᱚᱭ ᱥᱮᱬᱟᱭᱟ ᱜᱚᱲᱚᱢ, ᱤᱪᱪᱷᱟᱹ ᱛᱟᱦᱮᱱ ᱠᱷᱟᱱ ᱪᱮᱫ ᱵᱟᱝ ᱦᱩᱭᱩᱜᱼᱟ? ᱴᱷᱤᱠ ᱜᱮᱭᱟ, ᱟᱢ ᱡᱚᱠᱷᱚᱱᱮᱢ ᱠᱩᱥᱤᱭᱟᱠᱟᱱᱟ, ᱮᱱᱠᱷᱟᱱ ᱤᱧᱟᱹᱜ ᱵᱟᱝ ᱠᱩᱥᱤ ᱛᱮᱱᱟᱜ ᱫᱚ ᱟᱫᱚ ᱪᱮᱫ ᱢᱮᱱᱟᱜᱼᱟ? ᱦᱮᱸ, ᱢᱟ ᱮᱸᱰᱮ ᱠᱷᱟᱡ ᱫᱚ ᱦᱟᱯᱮ ᱟᱫᱚ ᱯᱮᱲᱟ ᱠᱚ ᱞᱟᱹᱭ ᱵᱟᱲᱟ ᱦᱩᱭᱩᱜᱼᱟ ᱛᱚ᱾ ᱢᱚᱴᱚᱨ ᱥᱟᱭᱠᱮᱞ, ᱟᱞᱢᱟᱨᱤ, ᱯᱟᱞᱚᱝᱠᱚ ᱮᱢᱟᱱ ᱵᱟᱝ ᱮᱢ ᱞᱮᱠᱷᱟᱱ ᱢᱤᱫᱴᱟᱝ ᱠᱩᱲᱤ ᱜᱤᱫᱽᱨᱟᱹ ᱦᱚᱲ ᱦᱚᱸ ᱪᱮᱫ ᱠᱚ ᱢᱮᱛᱟ ᱞᱟᱝᱟ ᱜᱚ? ᱢᱟᱹᱭ ᱮᱸᱜᱟᱛ, ᱱᱚᱣᱟ ᱠᱚᱫᱚ ᱟᱵᱚ ᱥᱟᱱᱛᱟᱲ ᱥᱟᱶᱛᱟ ᱨᱮᱱᱟᱜ ᱟᱹᱨᱤ ᱫᱚ ᱵᱟᱝ ᱠᱟᱱᱟ᱾ ᱱᱚᱣᱟ ᱠᱚ ᱮᱢ ᱠᱟᱛᱮ ᱥᱟᱶᱛᱟ ᱛᱟᱞᱟᱨᱮ ᱵᱚᱦᱚᱜ ᱫᱚ ᱟᱞᱚᱢ ᱛᱤᱨᱩᱵ ᱦᱚᱪᱚᱭ ᱛᱤᱧᱟᱹ᱾ ᱥᱟᱶᱛᱟ ᱱᱟᱹᱭ ᱢᱟᱣᱛᱟ, ᱟᱢᱟᱜ ᱡᱤᱱᱤᱥ ᱟᱢᱮᱢ ᱮᱢᱟ, ᱚᱱᱟ ᱛᱮᱫᱚ ᱪᱮᱫ ᱦᱚᱲᱟᱜ ᱫᱚ? ᱥᱟᱱᱛᱟᱲ ᱥᱟᱶᱛᱟ ᱨᱮᱱᱟᱜ ᱟᱹᱱ ᱟᱹᱨᱤ ᱫᱚ ᱟᱹᱰᱤ ᱠᱮᱴᱮᱡ ᱜᱮᱭᱟ ᱢᱟᱹᱭ ᱮᱸᱜᱟᱛ᱾ ᱥᱟᱶᱛᱟ ᱵᱮᱜᱚᱨ ᱢᱤᱫ ᱡᱟᱸᱜᱟ ᱦᱚᱸ ᱛᱟᱲᱟᱢ ᱫᱚ ᱵᱟᱝ ᱜᱟᱱᱚᱜᱼᱟ᱾ ᱱᱚᱜᱼᱚᱭ ᱱᱚᱝᱠᱟ ᱛᱮᱜᱮ ᱛᱚ ᱟᱵᱚᱣᱟᱜ ᱨᱤᱞᱟᱹᱢᱟᱞᱟ ᱥᱟᱶᱛᱟ ᱟᱹᱨᱤ ᱢᱟᱞᱚᱴ ᱪᱟᱵᱟᱜ ᱠᱟᱱᱟ᱾ ᱵᱩᱡᱷᱟᱹᱣ ᱠᱮᱫᱟᱢ? ᱮ ᱢᱟ, ᱢᱟ ᱜᱚ, ᱤᱧ ᱫᱚ ᱥᱟᱵᱤᱛᱨᱤ ᱛᱟᱠᱚ ᱞᱮᱠᱟ ᱯᱷᱨᱤᱡᱽ, ᱟᱞᱢᱟᱨᱤ, ᱯᱟᱞᱚᱝᱠᱚ ᱟᱨᱦᱚᱸ ᱯᱚᱱ ᱴᱟᱠᱟ ᱵᱟᱹᱵᱤᱱ ᱮᱢ ᱫᱟᱲᱮᱭᱟᱜ ᱠᱷᱟᱱ ᱟᱞᱚᱵᱤᱱ ᱡᱟᱶᱟᱭ ᱠᱟᱹᱧᱟ᱾ ᱟᱞᱚᱢ ᱩᱭᱦᱟᱹᱨᱟ ᱢᱟᱹᱭ, ᱡᱩᱫᱤ ᱟᱢ ᱵᱟᱵᱟ ᱟᱢ ᱡᱟᱶᱟᱭ ᱨᱮ ᱱᱚᱣᱟ ᱠᱚ ᱥᱟᱱᱟᱢ ᱵᱟᱭ ᱠᱳᱞᱟᱢᱟ ᱵᱟᱝ, ᱧᱮᱞ ᱢᱮᱥᱮ, ᱱᱚᱣᱟ ᱚᱲᱟᱜ ᱨᱮᱜᱮ ᱵᱟᱹᱧ ᱛᱟᱦᱮᱱᱟ᱾ ᱚᱲᱟᱜ ᱠᱟᱹᱢᱤ ᱠᱚᱫᱚ ᱧᱮᱞ ᱵᱟᱜᱟᱣ ᱢᱮ᱾ ᱦᱮᱸ, ᱧᱮᱞᱟᱹᱧ᱾ ᱜᱚᱲᱚᱢ ᱦᱟᱲᱟᱢ, ᱢᱟ, ᱟᱫᱚ ᱛᱟᱦᱚᱞᱮ ᱠᱟᱹᱢᱤ ᱠᱚᱫᱚ ᱱᱚᱝᱠᱟ ᱜᱮ ᱩᱫᱩᱜ ᱥᱤᱠᱚᱭᱮᱢ, ᱦᱳᱭ ᱥᱮ? ᱟᱫᱚ ᱟᱭᱟᱜ ᱜᱮᱛᱚ ᱥᱚᱝᱥᱟᱨ ᱫᱚ, ᱟᱡᱟᱜ ᱠᱟᱹᱢᱤ ᱟᱡ ᱛᱮᱜᱮ ᱧᱮᱞ ᱩᱨᱩᱢ ᱠᱟᱛᱮ ᱠᱟᱹᱢᱤ ᱛᱟᱹᱞᱤᱧᱟᱭ᱾ ᱦᱮᱸ, ᱥᱚᱱᱚᱛ ᱜᱚᱲᱚᱢ, ᱢᱟ, ᱤᱧ ᱫᱚ ᱦᱟᱯᱮ ᱪᱷᱟᱹᱱᱤ ᱠᱚᱧ ᱜᱮᱫ ᱞᱮᱜᱮ᱾ ᱟᱪᱪᱷᱟ᱾ ᱱᱤᱨᱟᱹ? ᱪᱮᱫ? ᱢᱟ, ᱟᱸᱡᱚᱢ ᱠᱮᱫᱟᱢ ᱛᱚ, ᱜᱚᱲᱚᱢ ᱦᱟᱲᱟᱢ ᱛᱤᱱᱟᱹᱜ ᱱᱟᱯᱟᱭ ᱦᱚᱲ ᱠᱟᱱᱟᱭ᱾ ᱦᱮᱸ᱾ ᱱᱤᱨᱟᱹ? ᱪᱮᱫ? ᱢᱮᱱᱤᱫᱟᱹᱧ, ᱤᱧᱟᱹᱝ ᱪᱷᱩᱴᱤ ᱛᱚ ᱪᱟᱵᱟᱭᱮᱱ ᱛᱤᱧᱟᱹ, ᱜᱟᱯᱟ ᱥᱮᱛᱟᱜ ᱨᱮᱜᱤᱧ ᱪᱟᱞᱟᱜᱼᱟ᱾ ᱟᱫᱚ ᱜᱚᱲᱚᱢ ᱦᱟᱲᱟᱢ ᱛᱟᱹᱵᱤᱱ ᱛᱟᱦᱮᱸ ᱦᱟᱛᱟᱲᱚᱜ ᱵᱮᱱ᱾ ᱤᱧ ᱫᱚ ᱵᱟᱝ᱾ ᱵᱟᱝ ᱢᱟᱱᱮ? ᱤᱧ ᱦᱚᱧ ᱪᱟᱞᱟᱜᱼᱟ᱾ ᱟᱢ ᱫᱚ ᱚᱠᱟᱨᱮᱢ ᱪᱟᱞᱟᱜᱼᱟ? ᱛᱟᱦᱮᱱ ᱚᱲᱟᱜ ᱢᱟ ᱵᱟᱹᱱᱩᱜᱼᱟ᱾ ᱚᱲᱟᱜ ᱵᱟᱢ ᱧᱟᱢ ᱟᱠᱟᱫ ᱛᱮᱜᱮᱢ ᱵᱟᱯᱞᱟ ᱟᱠᱟᱱᱟ? ᱟᱦ, ᱱᱤᱨᱟᱹ, ᱪᱮᱫᱟᱜ ᱫᱚ ᱵᱟᱢ ᱵᱩᱡᱷᱟᱹᱣ ᱮᱫᱟ? ᱵᱟᱝ, ᱤᱧ ᱫᱚ ᱵᱟᱹᱧ ᱛᱟᱦᱮᱱᱟ, ᱟᱢ ᱥᱟᱶ ᱤᱧ ᱪᱟᱞᱟᱜᱼᱟ᱾ ᱱᱤᱨᱟᱹ, ᱱᱤᱨᱟᱹ, ᱟᱞᱚᱢ ᱨᱟᱜᱟ ᱱᱤᱨᱟᱹ᱾ ᱩᱦ, ᱟᱹᱰᱤ ᱡᱷᱟᱢᱮᱞᱟ᱾ ᱪᱮᱫ ᱡᱤᱧ ᱪᱤᱠᱟᱹᱭᱟ? ᱪᱮᱫ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱱᱤᱨᱟᱹ, ᱫᱩᱞᱟᱹᱲ᱾ ᱟᱞᱚᱢ ᱨᱟᱜᱟ᱾ ᱢᱟᱹᱭ ᱮᱸᱜᱟᱛ, ᱮ ᱢᱟᱹᱭ ᱮᱸᱜᱟᱛ, ᱚᱠᱟᱭᱮᱱᱟᱢ ᱜᱳ? ᱪᱮᱫ ᱫᱚ ᱚᱱᱠᱟᱢ ᱟᱱᱰᱨᱟᱜ ᱠᱟᱱᱟ? ᱦᱮᱸ? ᱫᱚᱢᱮ ᱵᱚᱦᱚᱜ ᱦᱟᱹᱥᱩᱧ ᱠᱟᱱ ᱫᱚ᱾ ᱢᱟᱥᱮ ᱠᱟᱹᱴᱤᱡ ᱤᱥᱠᱤᱨ ᱛᱟᱱᱟᱜ ᱠᱟᱹᱛᱤᱧ ᱢᱮ᱾ ᱤᱧ ᱫᱚᱧ ᱚᱦᱚᱧ ᱤᱥᱠᱤᱨ ᱠᱮᱢᱟ, ᱵᱟᱹᱧ ᱤᱥᱠᱤᱨ ᱫᱟᱲᱮᱭᱟᱢᱟ ᱤᱧ ᱫᱚ᱾ ᱛᱚᱵᱮ ᱰᱟᱠᱛᱟᱨ ᱚᱲᱟᱜ ᱠᱷᱚᱱ ᱜᱮ ᱨᱟᱱ ᱛᱟᱱᱟᱜ ᱟᱹᱜᱩᱣᱟᱹᱧ ᱢᱮ ᱫᱩ᱾ ᱰᱟᱠᱛᱟᱨ ᱱᱟᱭ ᱯᱷᱟᱠᱛᱟᱨ, ᱤᱧᱟᱹᱜ ᱫᱚ ᱚᱠᱛᱚ ᱵᱟᱹᱱᱩᱜ ᱛᱤᱧᱟ᱾ ᱵᱩᱰᱷᱤ ᱟᱡ ᱢᱟᱢᱟ ᱛᱟᱠᱚ ᱴᱷᱮᱱᱤᱧ ᱪᱟᱞᱟᱜ ᱠᱟᱱᱟ, ᱫᱤᱥᱚᱢ ᱯᱟᱛᱟ ᱧᱮᱞ ᱧᱮᱞ ᱛᱤᱧ ᱦᱤᱨᱤ ᱟᱹᱜᱩ ᱠᱚ ᱞᱟᱹᱜᱤᱫ᱾ ᱤᱧ ᱵᱮᱥ ᱞᱮᱱ ᱜᱮᱥᱮ, ᱩᱱᱫᱚ ᱵᱟᱱᱟ ᱦᱚᱲ ᱜᱮᱞᱟᱝ ᱪᱟᱞᱟᱜᱼᱟ᱾ ᱤᱧ ᱫᱚ ᱛᱮᱦᱮᱧ ᱜᱤᱧ ᱪᱟᱞᱟᱜᱼᱟ᱾ ᱤᱧᱟᱹᱜ ᱠᱟᱛᱷᱟ ᱡᱚᱠᱷᱚᱱ ᱵᱟᱯᱞᱟ ᱨᱮ ᱵᱟᱢ ᱟᱸᱡᱚᱢ ᱟᱠᱟᱫᱼᱟ, ᱤᱧ ᱫᱚ ᱚᱠᱚᱭᱟᱜ ᱠᱟᱛᱷᱟ ᱦᱚᱸ ᱚᱦᱚᱧ ᱟᱸᱡᱚᱢ ᱠᱮᱭᱟ᱾ ᱵᱟᱢ ᱟᱸᱡᱚᱢᱟ? ᱦᱮᱸ? ᱵᱟᱝ, ᱤᱧ ᱫᱚ ᱪᱟᱞᱟᱜ ᱡᱚᱠᱷᱚᱱᱤᱧ ᱞᱟᱹᱭ ᱟᱠᱟᱫᱼᱟ, ᱪᱟᱞᱟᱜ ᱜᱤᱭᱟᱹᱧ᱾ ᱪᱟᱞᱟᱜ ᱠᱟᱹᱱᱟᱹᱧ᱾ ᱤᱥ, ᱵᱟᱭ ᱟᱸᱡᱚᱢ ᱞᱮᱫᱟ, ᱪᱟᱞᱟᱣᱮᱱ ᱜᱮᱭᱟᱭ᱾ ᱜᱚᱲᱚᱢ ᱵᱟᱹᱦᱩ, ᱫᱮᱱ ᱥᱮ ᱜᱚ ᱢᱤᱫ ᱞᱚᱴᱟ ᱫᱟᱜ ᱮᱢᱟᱹᱧ ᱢᱮ, ᱧᱩᱭᱟᱹᱧ᱾ ᱡᱟ ᱥᱤᱛᱩᱝ ᱠᱟᱱᱟ ᱵᱟᱝ, ᱦᱚᱲᱮ ᱵᱷᱟᱯᱟᱣ ᱪᱟᱵᱟᱭᱮᱫ ᱠᱚᱣᱟ᱾ ᱫᱟᱜ ᱫᱚ ᱵᱟᱝ ᱟᱹᱜᱩ ᱟᱠᱟᱫᱟ᱾ ᱫᱮᱱ ᱛᱚᱵᱮ, ᱫᱟᱜ ᱢᱟᱹᱰᱤ ᱫᱟᱜ ᱜᱮ ᱠᱟᱹᱴᱤᱡ ᱮᱢᱟᱹᱧ ᱢᱮ᱾ ᱫᱟᱠᱟ ᱦᱚᱸ ᱵᱟᱝ ᱤᱥᱤᱱ ᱟᱠᱟᱫᱟ᱾ ᱦᱮᱸ? ᱫᱚ ᱚᱲᱟᱜ ᱨᱮᱫᱚ ᱟᱫᱚ ᱪᱮᱫ ᱮᱢ ᱪᱤᱠᱟᱹᱭᱮᱫᱟ? ᱤᱧ ᱫᱚ ᱚᱦᱚ ᱠᱟᱹᱢᱤ ᱠᱮᱭᱟ᱾ ᱦᱮᱸ? ᱪᱮᱫ ᱮᱢ ᱢᱚᱱᱮ ᱟᱠᱟᱫᱟ, ᱦᱮᱸ? ᱵᱟᱝ ᱠᱟᱹᱢᱤ ᱞᱮᱠᱷᱟᱱ ᱪᱤᱠᱟᱹᱛᱮᱢ ᱡᱚᱢᱟ? ᱚᱱᱠᱟ ᱟᱨᱟᱜ ᱯᱩᱸᱰ ᱵᱮᱸᱜᱮᱫ ᱠᱟᱛᱮ ᱩᱱᱟᱹᱜ ᱢᱚᱴᱟ ᱢᱚᱴᱟ ᱠᱟᱛᱷᱟ ᱫᱚ ᱟᱞᱚ ᱞᱟᱹᱭᱟ᱾ ᱟᱢᱟᱜ ᱫᱚ ᱤᱧ ᱫᱚ ᱵᱟᱹᱧ ᱫᱷᱟᱨᱟᱭᱟ᱾ ᱵᱟᱢ ᱫᱷᱟᱨᱟᱣ ᱛᱮᱜᱮ ᱱᱚᱣᱟ ᱚᱲᱟᱜ ᱨᱮ ᱢᱮᱱᱟᱜ ᱢᱮᱭᱟ᱾ ᱚᱱᱠᱟ ᱟᱞᱚᱢ ᱢᱤᱛᱟᱹᱧᱟ᱾ ᱟᱢᱨᱮᱱ ᱦᱚᱲ ᱫᱚᱧ ᱵᱟᱝ ᱠᱟᱱᱟ, ᱵᱩᱡᱷᱟᱹᱣ ᱠᱮᱫᱟᱢ? ᱜᱚᱲᱚᱢ ᱵᱟᱹᱦᱩ, ᱟᱢ ᱫᱟᱜ ᱠᱚᱭ ᱠᱟᱛᱮ ᱠᱟᱹᱭ ᱦᱩᱭ ᱟᱠᱟᱱ ᱛᱤᱧᱟ᱾ ᱥᱟᱹᱨᱤᱜᱮ ᱤᱧᱨᱮᱱ ᱦᱚᱲ ᱫᱚᱢ ᱵᱟᱝ ᱠᱟᱱᱟ᱾ ᱟᱢ ᱡᱟᱦᱟᱱᱟᱜ ᱠᱚᱭ ᱫᱚ ᱤᱧᱟᱹᱜ ᱠᱟᱹᱭ ᱠᱟᱱ ᱛᱤᱧᱟ, ᱠᱟᱹᱭ ᱠᱟᱱ ᱛᱤᱧᱟ᱾ ᱟᱨ ᱟᱸᱡᱚᱢ ᱢᱮ, ᱤᱧ ᱫᱚ ᱭᱩ ᱵᱟᱵᱟ ᱚᱲᱟᱜ ᱤᱧ ᱪᱟᱞᱟᱜ ᱠᱟᱱᱟ᱾ ᱢᱤᱫ ᱵᱟᱨ ᱦᱟᱯᱛᱟ ᱛᱟᱭᱚᱢ ᱤᱧ ᱦᱤᱡᱩᱜᱼᱟ᱾ ᱟᱞᱮ ᱚᱲᱟᱜ ᱛᱮ ᱯᱟᱸᱡᱟ ᱮᱠᱟᱞ ᱟᱞᱚᱢ ᱪᱟᱞᱟᱜᱼᱟ, ᱞᱟᱹᱭ ᱦᱚᱴᱚ ᱟᱢ ᱠᱟᱹᱱᱟᱹᱧ᱾ ᱵᱟᱝ ᱜᱚᱲᱚᱢ ᱵᱟᱹᱦᱩ, ᱵᱟᱝ, ᱦᱟᱯᱮ, ᱛᱤᱸᱜᱩ ᱞᱮᱱ ᱢᱮ, ᱤᱧ ᱜᱤᱧ ᱤᱫᱤ ᱥᱮᱴᱮᱨ ᱦᱚᱴᱚ ᱠᱟᱢᱟ᱾ ᱦᱟᱯᱮ, ᱦᱟᱯᱮ, ᱛᱤᱸᱜᱩᱱ ᱢᱮ ᱜᱚᱲᱚᱢ ᱵᱟᱹᱦᱩ, ᱦᱟᱯᱮ᱾ ᱵᱟᱭ ᱟᱸᱡᱚᱢ ᱞᱮᱫᱟ᱾ ᱪᱟᱞᱟᱣᱮᱱ ᱜᱮᱭᱟᱭ, ᱪᱟᱞᱟᱣᱮᱱ ᱜᱮᱭᱟᱭ᱾ ᱜᱚᱲᱚᱢ ᱦᱟᱲᱟᱢ, ᱮ ᱜᱚᱲᱚᱢ ᱦᱟᱲᱟᱢ, ᱥᱤᱞᱯᱤᱧ ᱡᱷᱤᱡ ᱢᱮ ᱢᱮᱱ᱾ ᱚᱠᱚᱭᱟ? ᱚᱠᱚᱭ ᱥᱤᱞᱯᱤᱧ ᱫᱚᱯᱮ ᱴᱷᱮᱞᱟᱣ ᱮᱫᱟ? ᱤᱧ ᱠᱟᱹᱱᱟᱹᱧ ᱜᱚᱲᱚᱢ ᱦᱟᱲᱟᱢ, ᱤᱧ ᱫᱚ ᱥᱚᱱᱚᱛ᱾ ᱚ, ᱥᱚᱱᱚᱛ ᱦᱟᱲᱟᱢ, ᱦᱮᱡ ᱮᱱᱟᱢ? ᱫᱮᱞᱟ, ᱫᱮᱞᱟ ᱱᱟᱛᱮ ᱚᱲᱟᱜ ᱥᱮᱫ᱾ ᱦᱮᱸ ᱜᱚᱲᱚᱢ ᱵᱟ, ᱦᱮᱡ ᱜᱚᱫ ᱮᱱᱟᱹᱧ᱾ ᱫᱚᱢᱮ ᱵᱟᱹᱲᱤᱡ ᱵᱟᱹᱲᱤᱡ ᱤᱧ ᱠᱩᱠᱢᱩ ᱵᱟᱲᱟ ᱠᱮᱫᱟ᱾ ᱢᱚᱱᱮ ᱡᱤᱣᱤ ᱨᱮ ᱵᱮᱥ ᱜᱮ ᱵᱟᱹᱧ ᱵᱩᱡᱷᱟᱹᱣ ᱞᱮᱫ ᱛᱮ ᱵᱟᱨᱥᱤᱧ ᱜᱟᱱ ᱪᱷᱩᱴᱤ ᱦᱟᱛᱟᱣ ᱠᱟᱛᱮᱧ ᱦᱮᱡ ᱜᱚᱫ ᱮᱱᱟ᱾ ᱦᱮᱸ, ᱢᱟ, ᱫᱩᱲᱩᱵ ᱞᱮᱱ ᱢᱮ᱾ ᱱᱤᱨᱟᱹ ᱫᱚᱭ ᱚᱠᱟᱭᱮᱱᱟ? ᱜᱚᱲᱚᱢ ᱦᱟᱲᱟᱢ, ᱛᱷᱤᱨ ᱟᱠᱟᱱ ᱫᱚᱢ? ᱱᱤᱨᱟᱹ ᱫᱚᱭ ᱚᱠᱟᱭᱮᱱᱟ? ᱟᱨᱮ, ᱨᱟᱜ ᱮᱫᱟᱢ ᱪᱮᱫᱟᱜ? ᱪᱮᱫ ᱪᱤᱠᱟᱹ ᱟᱠᱟᱱᱟ? ᱨᱟᱜ ᱮᱫ ᱫᱚᱢ? ᱪᱮᱫ ᱦᱚᱸ ᱵᱟᱝ᱾ ᱜᱚᱲᱚᱢ ᱦᱟᱲᱟᱢ, ᱞᱟᱹᱭᱟᱢ ᱛᱚ᱾ ᱪᱮᱫ ᱦᱚᱸ ᱵᱟᱝ᱾ ᱢᱟ, ᱡᱟᱸᱜᱟ ᱠᱚ ᱟᱹᱨᱩᱵᱚᱜ ᱢᱮ, ᱫᱟᱜ ᱠᱚ ᱧᱩᱭ ᱢᱮ᱾ ᱜᱚᱲᱚᱢ ᱦᱟᱲᱟᱢ, ᱞᱟᱹᱭᱟᱢ ᱛᱚ, ᱵᱟᱹᱦᱩ ᱫᱚᱭ ᱚᱠᱟᱭᱮᱱᱟ? ᱩᱱᱤ ᱫᱚ ᱵᱟᱹᱱᱩᱜ ᱜᱮᱭᱟ᱾ ᱵᱟᱹᱱᱩᱜ ᱜᱮᱭᱟ? ᱪᱮᱫ ᱮᱢ ᱞᱟᱹᱭᱫᱟ ᱜᱚᱲᱚᱢ ᱦᱟᱲᱟᱢ? ᱚᱠᱟᱛᱮᱭ ᱥᱮᱱ ᱟᱠᱟᱱᱟ? ᱩᱱᱤ ᱫᱚ 2 ᱦᱟᱯᱛᱟ ᱜᱟᱱ ᱦᱩᱭᱮᱱᱟ, ᱟᱠᱚ ᱚᱲᱟᱜ ᱛᱮ ᱪᱟᱞᱟᱣ ᱟᱠᱟᱱᱟᱭ᱾ 2 ᱦᱟᱯᱛᱟ ᱢᱟᱲᱟᱝ? ᱥᱚᱱᱚᱛ ᱜᱚᱲᱚᱢ, ᱞᱟᱹᱭᱮᱫ ᱛᱟᱦᱮᱸ ᱤᱧ᱾ ᱢᱟ, ᱢᱟ ᱞᱟᱹᱭ ᱢᱮ ᱜᱚᱲᱚᱢ ᱦᱟᱲᱟᱢ, ᱪᱮᱫ ᱮᱢ ᱞᱟᱹᱭ ᱞᱟᱹᱜᱤᱫᱚᱜ ᱠᱟᱱᱟ? ᱞᱟᱹᱭ ᱢᱮ ᱢᱟ᱾ ᱤᱧ ᱫᱚ ᱮᱠᱞᱟ ᱜᱤᱧ ᱛᱟᱦᱮᱱᱟ᱾ ᱜᱚᱲᱚᱢ ᱵᱟᱹᱦᱩ ᱫᱚ ᱤᱫᱤ ᱛᱟᱨᱟᱭᱮ ᱛᱟᱢ, ᱤᱧ ᱫᱚ ᱚᱦᱚᱧ ᱵᱟᱜᱟᱣ ᱠᱮᱭᱟ᱾ ᱳᱦ, ᱵᱩᱡᱽ ᱠᱟᱹᱫᱟᱹᱧ ᱜᱚᱲᱚᱢ ᱦᱟᱲᱟᱢ, ᱠᱚᱥᱴᱚᱭᱮᱫ ᱢᱮᱭᱟᱭ᱾ ᱤᱧ ᱟᱭᱳ ᱵᱟᱵᱟ ᱦᱩᱰᱤᱧ ᱦᱩᱰᱤᱧ ᱨᱮ ᱤᱧ ᱵᱟᱝ ᱫᱤᱥᱟᱹᱭ ᱨᱮᱠᱤᱱ ᱴᱩᱣᱟᱹᱨ ᱦᱚᱴᱚ ᱟᱠᱟᱫᱤᱧᱟ᱾ ᱛᱤᱱᱟᱹᱜ ᱠᱚᱥᱴᱚ ᱠᱟᱛᱮᱢ ᱦᱟᱨᱟ ᱟᱠᱟᱫᱤᱧᱟ, ᱚᱞᱚᱜ ᱮᱢ ᱥᱮᱬᱟ ᱦᱚᱪᱚ ᱟᱠᱟᱫᱤᱧᱟ᱾ ᱤᱧ ᱛᱤᱥ ᱦᱚᱸ ᱟᱢᱟᱜ ᱢᱮᱫ ᱨᱮ ᱢᱮᱫ ᱫᱟᱜ ᱵᱟᱹᱧ ᱧᱮᱞ ᱟᱠᱟᱫᱟ ᱜᱚᱲᱚᱢ ᱵᱟ᱾ ᱟᱨ ᱩᱱᱤ ᱟᱢᱮ ᱠᱚᱥᱴᱚᱭᱮᱫ ᱢᱮᱭᱟ᱾ ᱱᱤᱛᱚᱜ ᱜᱮ ᱟᱠᱚ ᱚᱲᱟᱜ ᱪᱟᱞᱟᱣ ᱠᱟᱛᱮ ᱩᱱᱤ ᱫᱚ ᱫᱟᱞ ᱫᱟᱞ ᱛᱤᱧ᱾ ᱩᱱᱟᱹᱜ ᱟᱞᱚᱢ ᱨᱟᱹᱜᱤᱜᱼᱟ ᱜᱚᱲᱚᱢ, ᱩᱱᱟᱹᱜ ᱫᱚ ᱵᱟᱝ ᱠᱚ ᱨᱟᱹᱜᱤᱜᱼᱟ᱾ ᱢᱟ, ᱡᱟᱸᱜᱟ ᱠᱚ ᱟᱹᱵᱩᱠ ᱠᱟᱛᱮ ᱡᱤᱨᱟᱹᱜ ᱢᱮ ᱛᱮᱦᱮᱧ ᱫᱚ᱾ ᱟᱹᱰᱤ ᱨᱮ, ᱟᱹᱰᱤ, ᱟᱹᱰᱤ ᱥᱮᱛᱟ᱾ ᱩᱨᱩᱢ ᱦᱚᱸ ᱵᱟᱭ ᱩᱨᱩᱢ ᱫᱟᱲᱮᱭᱟᱹᱧ ᱠᱟᱱᱟ᱾ ᱟᱹᱰᱤ! ᱩᱱᱤ ᱫᱚ ᱚᱠᱚᱭ ᱚᱱᱠᱟ ᱯᱤᱸᱰᱟᱹ ᱨᱮᱫᱚ ᱩᱭᱩ ᱯᱚᱴᱚᱢ ᱠᱟᱛᱮ ᱜᱤᱛᱤᱡ ᱟᱠᱟᱱᱟ? ᱦᱟᱯᱮ ᱥᱮ, ᱚᱴᱟᱜ ᱠᱟᱛᱮᱧ ᱧᱮᱞ ᱞᱮᱜᱮ᱾ ᱦᱮᱸ? ᱵᱟᱵᱟ? ᱵᱟᱵᱟ? ᱜᱤᱛᱤᱡ ᱟᱠᱟᱱ ᱫᱚᱵᱤᱱ? ᱨᱩᱣᱟᱹᱜ ᱠᱟᱱᱟ ᱵᱤᱱ ᱥᱮ ᱪᱮᱛᱟ? ᱦᱮᱸ ᱡᱟᱶᱟᱭ, ᱫᱮᱞᱟ ᱫᱩᱲᱩᱵ ᱵᱮᱱ᱾ ᱦᱳᱭ, ᱫᱩᱲᱩᱵ ᱠᱟᱱᱟᱞᱤᱧ᱾ ᱟᱫᱚ ᱛᱤᱥ ᱠᱷᱚᱱ ᱫᱚᱵᱤᱱ ᱨᱩᱣᱟᱹᱜ ᱠᱟᱱᱛᱮ? ᱢᱟ, ᱢᱟᱥᱮ ᱠᱟᱹᱴᱤᱡ ᱥᱟᱵ ᱞᱤᱧ ᱵᱮᱱ, ᱵᱮᱨᱮᱫ ᱟᱹᱞᱤᱧ᱾ ᱦᱮᱸ, ᱥᱟᱵᱮᱫ ᱵᱤᱱ, ᱢᱟ, ᱢᱟ ᱵᱮᱨᱮᱫ ᱵᱤᱱ ᱢᱟ᱾ ᱦᱮᱸ, ᱢᱟ, ᱢᱟ, ᱢᱟ᱾ ᱦᱮᱸ᱾ ᱦᱮᱸ᱾ ᱦᱮᱸ, ᱟᱲᱟᱜ ᱠᱟᱞᱤᱧ ᱵᱮᱱ ᱟᱫᱚ᱾ ᱟᱪᱪᱷᱟ᱾ ᱦᱮᱸ᱾ ᱨᱩᱣᱟᱹ ᱫᱚ ᱦᱩᱭᱮᱱ ᱛᱟᱹᱞᱤᱧ ᱜᱮᱭᱟ ᱟᱭᱢᱟ ᱫᱤᱱ ᱜᱮ᱾ ᱟᱹᱵᱤᱱ ᱫᱚ ᱦᱟᱸᱰᱮ ᱠᱷᱚᱱ ᱫᱚ ᱛᱤᱥ ᱵᱮᱱ ᱦᱮᱡ ᱟᱠᱟᱱᱟ? ᱦᱚᱞᱟ ᱟᱹᱭᱩᱵ ᱨᱮ ᱵᱟ᱾ ᱦᱮᱸ᱾ ᱟᱫᱚ ᱟᱯᱮ ᱫᱚ ᱥᱟᱱᱟᱢ ᱠᱚᱯᱮ ᱵᱮᱥ ᱵᱟᱲᱟ ᱜᱮᱭᱟ ᱛᱚ? ᱦᱮᱸ ᱵᱟ, ᱵᱮᱥ ᱜᱮᱭᱟ ᱞᱮ᱾ ᱟᱹᱞᱤᱧ ᱜᱮ ᱱᱚᱜᱼᱚ ᱱᱚᱝᱠᱟ ᱞᱤᱧ ᱡᱚᱵᱲᱟᱣ ᱪᱟᱞᱟᱜ ᱠᱟᱱᱟ᱾ ᱚᱠᱚᱭ ᱡᱮ ᱨᱟᱱ ᱠᱚᱞᱤᱧ ᱟᱹᱜᱩ ᱦᱚᱪᱚ ᱠᱚᱣᱟ, ᱚᱲᱟᱜ ᱨᱮᱦᱚᱸ ᱦᱚᱲ ᱦᱚᱸ ᱵᱟᱹᱱᱩᱜ ᱠᱚᱣᱟ᱾ ᱦᱟᱱᱦᱟᱨᱤᱧ ᱟᱨ ᱦᱚᱯᱚᱱ ᱮᱨᱟᱢ ᱫᱚᱠᱤᱱ ᱚᱠᱟᱭᱮᱱ ᱛᱮ? ᱦᱟᱱᱦᱟᱨ ᱢᱮ ᱫᱚ ᱢᱮᱱᱟᱭ ᱛᱮ, ᱟᱡ ᱢᱟᱢᱟ ᱛᱟᱠᱚ ᱴᱷᱮᱱ ᱢᱮᱱ ᱠᱟᱛᱮ ᱪᱟᱞᱟᱣ ᱮᱱᱟ᱾ ᱤᱱᱟᱹ ᱪᱟᱞᱟᱣ ᱜᱮ᱾ ᱞᱟᱹᱭ ᱫᱟᱠᱚ ᱱᱟᱢᱟᱞ ᱟᱠᱟᱱᱟᱭ᱾ ᱪᱮᱫ ᱵᱮᱱ ᱢᱮᱱᱟ ᱡᱟᱶᱟᱭ, ᱞᱟᱡᱟᱯᱟᱲᱟ ᱠᱟᱛᱷᱟ᱾ ᱟᱨᱦᱚᱸ ᱱᱟᱣᱟ ᱦᱚᱧᱦᱟᱨ ᱢᱮ ᱛᱟᱠᱚ ᱠᱟᱛᱷᱟᱡ ᱮ ᱧᱟᱢ ᱠᱮᱫ ᱠᱚᱣᱟ᱾ ᱚᱱᱠᱟᱱ ᱪᱷᱤᱱᱟᱹᱨ ᱦᱚᱲ ᱫᱚ ᱪᱮᱫ ᱵᱮᱱ ᱜᱟᱞᱢᱟᱨᱟᱣ ᱵᱟᱲᱟᱭᱟ? ᱩᱯᱷ᱾ ᱦᱚᱯᱚᱱ ᱮᱨᱟᱢ ᱦᱚᱸᱭ ᱦᱮᱡ ᱟᱠᱟᱱ ᱫᱚ᱾ ᱚᱠᱟᱭᱮᱱᱟᱭ ᱛᱚᱵᱮ ᱩᱱᱤ ᱫᱚ? ᱩᱠᱩᱨᱤᱡ ᱡᱟᱶᱟᱭ, ᱱᱚᱰᱮ ᱛᱚ ᱵᱟᱭ ᱦᱮᱡ ᱟᱠᱟᱱᱟ᱾ ᱛᱤᱦᱤᱧ 2 ᱦᱚᱯᱛᱟᱭ ᱦᱩᱭᱮᱱᱟ, ᱟᱨ ᱵᱤᱱ ᱞᱟᱹᱭᱫᱟ ᱵᱟᱭ ᱦᱮᱡ ᱟᱠᱟᱱᱟ? ᱚ, ᱵᱩᱡᱷᱟᱹᱣ ᱠᱮᱫᱟᱞᱤᱧ᱾ ᱛᱟᱦᱞᱮ ᱦᱟᱱᱦᱟᱨ ᱢᱮ ᱜᱮ ᱤᱫᱤ ᱠᱮᱫᱮᱭᱟᱭ ᱪᱮᱫ ᱪᱚᱝ᱾ ᱦᱟᱱᱦᱟᱨ ᱢᱮ ᱠᱤ ᱵᱮᱥ ᱦᱚᱲ ᱠᱟᱱᱟᱭ ᱡᱟᱶᱟᱭ? ᱪᱟᱵᱟ ᱠᱤᱫᱤᱧᱟ ᱠᱤᱱ᱾ ᱱᱤᱛ ᱜᱮ ᱡᱩᱫᱤ ᱮᱸᱜᱟ ᱦᱚᱱᱤᱧ ᱧᱟᱢ ᱠᱮᱠᱤᱱᱟ ᱵᱟᱝ, ᱛᱟᱦᱞᱮ ᱠᱷᱟᱱ ᱫᱚ᱾ ᱵᱟᱵᱟ, ᱛᱷᱤᱨᱚᱜ ᱵᱤᱱ, ᱛᱷᱤᱨᱚᱜ ᱵᱤᱱ, ᱛᱷᱤᱨᱚᱜ ᱵᱤᱱ, ᱠᱟᱹᱴᱤᱡ ᱛᱷᱤᱨᱚᱜ ᱵᱤᱱ᱾ ᱫᱟᱜ᱾ ᱦᱮᱸ, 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 ᱟᱹᱜᱩᱭ ᱫᱟᱞᱤᱧ᱾ ᱠᱟᱹᱴᱤᱡ ᱛᱷᱤᱨ ᱦᱟᱛᱟᱲᱚᱜ ᱵᱤᱱ, ᱟᱹᱞᱤᱧ ᱱᱤᱛ ᱜᱮ ᱫᱟᱜ ᱞᱤᱧ ᱟᱹᱜᱩᱭᱮᱫᱟ᱾ ᱫᱮᱱ ᱡᱟᱶᱟᱭ, ᱫᱟᱜ᱾ ᱦᱮᱸ, ᱦᱮᱸ, ᱱᱮ, ᱱᱮ, ᱢᱟ, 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 ᱪᱟᱯ ᱵᱤᱱ ᱢᱟ᱾ ᱦᱮᱸ, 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 ᱦᱮᱸ᱾ ᱠᱟᱹᱴᱤᱡ ᱛᱷᱤᱨᱚᱜ ᱵᱤᱱ ᱱᱟᱥᱮ᱾ ᱵᱟᱵᱟ, ᱵᱟᱵᱟ, ᱞᱟᱹᱭ ᱠᱮᱭᱟ ᱵᱤᱱ ᱱᱚᱣᱟ ᱠᱚ ᱞᱟᱹᱜᱤᱫ ᱛᱮ ᱫᱟᱹᱭᱤ ᱫᱚ ᱚᱠᱚᱭ ᱠᱟᱱᱟᱭ? ᱚᱠᱚᱭ ᱞᱤᱧ ᱢᱮᱛᱟᱭᱟ ᱡᱟᱶᱟᱭ? ᱮᱸᱜᱟ ᱦᱚᱱ ᱟᱹᱞᱤᱧᱟᱜ ᱠᱟᱛᱷᱟ ᱜᱮ ᱵᱟᱹᱠᱤᱱ ᱟᱸᱡᱚᱢ ᱞᱮᱫ ᱫᱚ᱾ ᱵᱟᱵᱟ, ᱟᱹᱵᱤᱱᱟᱜ ᱱᱚᱣᱟ ᱨᱩᱣᱟᱹ ᱦᱟᱞᱚᱛ ᱨᱮ ᱡᱚᱫᱤᱭᱳ ᱱᱚᱣᱟ ᱠᱚ ᱞᱟᱹᱭ ᱵᱟᱝ ᱴᱷᱤᱠ ᱠᱟᱱᱟ, ᱮᱱᱛᱮ ᱨᱮᱦᱚᱸ ᱞᱤᱧ ᱞᱟᱹᱭ ᱛᱮᱞᱤᱧ ᱵᱟᱫᱽᱫᱷᱚᱜ ᱠᱟᱱᱟ ᱵᱟᱵᱟ᱾ ᱟᱹᱵᱤᱱᱟᱜ ᱚᱲᱟᱜ ᱨᱮᱱᱟᱜ ᱯᱚᱨᱤᱵᱮᱥ ᱡᱩᱫᱤ ᱵᱩᱜᱤ ᱞᱮᱠᱟ ᱛᱮᱵᱤᱱ ᱫᱚᱦᱚ ᱫᱟᱲᱮ ᱠᱮᱭᱟ, ᱛᱟᱦᱚᱞᱮ ᱡᱟᱹᱱᱤᱡ ᱛᱮᱦᱮᱧ ᱱᱚᱣᱟ ᱠᱚ ᱫᱚᱥᱟ ᱫᱚ ᱵᱟᱝ ᱧᱮᱞ ᱦᱩᱭ ᱠᱚᱜ ᱛᱟᱹᱵᱤᱱᱟ᱾ ᱡᱟᱶᱟᱭ, ᱡᱚᱛᱷᱟᱛ ᱠᱟᱛᱷᱟ ᱜᱮᱵᱮᱱ ᱢᱮᱱ ᱟᱠᱟᱫᱟ᱾ ᱢᱮᱱᱠᱷᱟᱱ ᱥᱟᱹᱨᱤ ᱫᱚ ᱟᱹᱞᱤᱧᱟᱜ ᱢᱚᱞᱚᱝ ᱜᱮ ᱵᱟᱹᱲᱤᱡᱼᱟ᱾ ᱟᱹᱞᱤᱧᱟᱜ ᱠᱟᱛᱷᱟ ᱛᱮ ᱵᱟᱝᱞᱤᱧ ᱵᱟᱠᱛᱚ ᱫᱟᱲᱮᱭᱟᱫ ᱠᱤᱱᱟᱹ᱾ ᱮᱸᱜᱟ ᱦᱚᱱᱟᱜ ᱨᱟᱡᱚᱛᱛᱤ ᱜᱮ ᱪᱟᱞᱟᱣ ᱮᱱᱟ᱾ ᱠᱩᱲᱤ ᱜᱤᱫᱽᱨᱟᱹ ᱦᱚᱸ ᱥᱟᱹᱨᱫᱤ ᱚᱞᱚᱜ ᱰᱩᱜᱤ ᱠᱟᱛᱮ ᱪᱟᱹᱠᱨᱤ ᱪᱟᱵᱟᱭᱮᱱ ᱛᱮ ᱫᱤᱥᱚᱢ ᱞᱤᱧ ᱟᱹᱜᱩ ᱠᱮᱫᱮᱭᱟ᱾ ᱵᱮᱥ ᱞᱮᱠᱟ ᱵᱟᱹᱞᱤᱧ ᱦᱚᱲ ᱫᱟᱲᱮᱭᱟᱫᱮᱭᱟ᱾ ᱵᱟᱝᱠᱷᱟᱱ ᱩᱱᱤ ᱦᱚᱸ ᱡᱟᱹᱱᱤᱡ ᱟᱹᱞᱤᱧᱟᱜ ᱠᱟᱛᱷᱟᱭ ᱵᱩᱡᱽ ᱫᱚᱭ ᱵᱩᱡᱽ ᱫᱟᱲᱮ ᱠᱮᱜᱮᱭᱟ ᱡᱟᱹᱱᱤᱡ᱾ ᱵᱟᱵᱟ, ᱵᱟᱵᱟ, ᱟᱞᱚᱵᱤᱱ ᱨᱟᱜᱟ ᱵᱟᱵᱟ᱾ ᱦᱚᱯᱚᱱ ᱮᱨᱟᱢ ᱡᱟᱦᱟᱸ ᱨᱮᱜᱮᱭ ᱛᱟᱦᱮᱱᱟ, ᱯᱟᱸᱡᱟ ᱟᱹᱜᱩᱭᱮᱭᱟᱞᱤᱧ᱾ ᱵᱟᱨᱥᱤᱧ ᱟᱹᱵᱤᱱ ᱡᱟᱦᱟᱸ ᱞᱮᱠᱟᱛᱮ ᱛᱟᱦᱮᱸ ᱦᱟᱛᱟᱲᱚᱜ ᱵᱤᱱ, ᱦᱮᱡ ᱠᱟᱛᱮ ᱦᱟᱥᱯᱟᱛᱟᱞ ᱤᱧ ᱤᱫᱤ ᱵᱤᱱᱟ, ᱵᱮᱥᱚᱜ ᱟᱹᱵᱤᱱ᱾ ᱱᱤᱛ ᱞᱮᱠᱟ ᱫᱚ ᱨᱟᱱᱤᱧ ᱟᱹᱜᱩ ᱦᱚᱴᱚ ᱟᱹᱵᱤᱱ ᱠᱟᱱᱟ ᱵᱟᱵᱟ, ᱛᱟᱦᱮᱸ ᱦᱟᱛᱟᱲᱚᱜ ᱵᱤᱱ᱾ ᱱᱤᱨᱟᱹ, ᱱᱚᱣᱟ ᱫᱚ ᱪᱤᱠᱟᱹᱛᱮ ᱦᱩᱭᱩᱜᱼᱟ? ᱟᱢ ᱫᱚ ᱦᱚᱲ ᱪᱮᱛᱟᱱ ᱦᱚᱲ ᱠᱟᱱᱟᱢ᱾ ᱪᱮᱫᱟᱜ ᱛᱚᱵᱮ ᱩᱱᱫᱤᱱ ᱫᱚ ᱟᱹᱜᱩ ᱠᱟᱛᱮᱫ ᱫᱚᱦᱚ ᱠᱤᱫᱤᱧᱟᱢ? ᱱᱤᱨᱟᱹ, ᱵᱟᱝ, ᱵᱟᱝ, ᱤᱧ ᱫᱚ ᱵᱟᱹᱧ ᱟᱹᱜᱩ ᱟᱠᱟᱫ ᱢᱮᱭᱟ᱾ ᱢᱮᱱ, ᱟᱢ ᱛᱮᱜᱮᱢ ᱦᱮᱡ ᱟᱠᱟᱱᱟ᱾ ᱛᱟᱦᱞᱮ ᱱᱤᱛᱚᱜ ᱫᱚ ᱪᱮᱫ ᱤᱧ ᱪᱤᱠᱟᱹᱭᱟ? ᱪᱮᱫᱟᱜ? ᱡᱟᱶᱟᱭ ᱚᱲᱟᱜ ᱛᱮ ᱨᱩᱣᱟᱹᱲ ᱪᱟᱞᱟᱜ ᱢᱮ᱾ ᱟᱢ ᱠᱷᱟᱹᱛᱤᱨ ᱛᱮ ᱡᱟᱶᱟᱭ ᱚᱲᱟᱜ ᱠᱷᱚᱱᱤᱧ ᱩᱰᱩᱠ ᱟᱠᱟᱱᱟ᱾ ᱡᱟᱢᱟ ᱠᱚ ᱞᱟᱹᱠᱛᱤ ᱢᱤᱧ ᱢᱮᱛᱟᱢ ᱠᱟᱱᱟ, ᱵᱩᱜᱤᱭᱟᱜ ᱫᱚ ᱵᱟᱝ ᱦᱩᱭᱩᱜ ᱛᱟᱢᱟ᱾ ᱤᱧ ᱫᱚ ᱡᱟᱶᱟᱭ ᱚᱲᱟᱜ ᱠᱷᱚᱱ ᱦᱤᱡᱩᱜ ᱫᱚ ᱵᱟᱹᱧ ᱢᱮᱱ ᱟᱠᱟᱣᱟᱫ ᱢᱮᱭᱟ᱾ ᱯᱟᱹᱦᱤᱞᱟᱜ ᱢᱤᱫ ᱛᱮ ᱛᱩᱞᱟᱹᱣ ᱪᱷᱚᱵᱤ ᱯᱷᱳᱴᱳ ᱟᱛᱮ ᱛᱷᱟᱱᱟ ᱛᱤᱧ ᱪᱟᱞᱟᱜᱼᱟ, ᱪᱮᱫ ᱞᱮᱠᱟᱢ ᱢᱚᱱᱮ ᱟᱠᱟᱫᱟ? ᱱᱤᱨᱟᱹ, ᱟᱲᱟᱜ ᱠᱟᱹᱛᱤᱧ ᱢᱮ ᱡᱟᱢᱟ, ᱟᱹᱰᱤᱢ ᱵᱟᱹᱲᱛᱤᱭᱮᱫᱟ᱾ ᱱᱚᱣᱟ ᱫᱚ ᱱᱟᱜᱟᱨ ᱵᱟᱡᱟᱨ ᱠᱳᱞᱠᱟᱛᱟ ᱠᱟᱱᱟ, ᱱᱚᱣᱟ ᱫᱚ ᱢᱚᱱᱮ ᱫᱚᱦᱚ ᱠᱟᱜ ᱢᱮ᱾ ᱵᱮᱥ ᱵᱮᱥ ᱛᱮ ᱪᱟᱞᱟᱜ ᱢᱮ ᱢᱮᱛᱟᱢ ᱠᱟᱹᱱᱟᱹᱧ, ᱵᱟᱝᱠᱷᱟᱱ ᱞᱤᱢᱵᱩ ᱜᱚᱡ ᱠᱟᱛᱮ ᱚᱱᱟ ᱜᱚᱝᱜᱟ ᱜᱮᱞᱟᱝ ᱰᱚᱭᱞᱟᱝ ᱜᱚᱫ ᱠᱟᱢᱟ᱾ ᱪᱟᱭᱚᱱ ᱫᱟ, ᱟᱢ ᱫᱚ ᱩᱱᱫᱤᱱ ᱵᱟᱹᱧ ᱩᱨᱩᱢ ᱫᱟᱲᱮ ᱟᱠᱟᱫ ᱢᱮᱭᱟ᱾ ᱵᱷᱩᱞ ᱦᱩᱭ ᱟᱠᱟᱱ ᱛᱤᱧᱟᱹ ᱪᱟᱭᱚᱱ ᱫᱟ᱾ ᱱᱤᱛ ᱤᱱᱟᱹᱧ ᱵᱩᱡᱷᱟᱹᱣ ᱮᱫᱟ, ᱥᱚᱱᱚᱛ ᱜᱮ ᱟᱹᱰᱤ ᱱᱟᱯᱟᱭ ᱦᱚᱲᱮ ᱛᱟᱦᱮᱸ ᱠᱟᱱ ᱛᱤᱧᱟᱹ᱾ ᱟᱯᱮ ᱛᱤᱨᱞᱟᱹ ᱦᱚᱯᱚᱱ ᱫᱚ ᱟᱹᱰᱤ ᱵᱤᱞᱚᱢ ᱛᱮᱯᱮ ᱵᱩᱡᱷᱟᱹᱣᱟ ᱛᱚ᱾ ᱪᱚᱭᱚᱱ ᱫᱟ, ᱟᱢ ᱫᱚ ᱜᱩᱱᱰᱟᱹ, ᱰᱟᱹᱠᱟᱹᱛ, ᱥᱟᱶ ᱱᱤᱨᱟᱹ, ᱟᱢ ᱫᱚ ᱥᱟᱶᱛᱟ ᱨᱮᱱᱟᱜ ᱫᱚ ᱪᱮᱫ ᱮᱢ ᱵᱩᱡᱷᱟᱹᱣᱟ? ᱡᱩᱫᱤᱢ ᱵᱩᱡᱽ ᱠᱮᱭᱟ, ᱥᱟᱱᱛᱟᱲ ᱥᱟᱶᱛᱟ ᱫᱚ ᱵᱟᱢ ᱦᱤᱨᱠᱟᱹ ᱠᱮᱭᱟ᱾ ᱟᱨ ᱡᱩᱫᱤᱭᱳ ᱟᱢᱟᱜ ᱵᱤᱪᱟᱹᱨ ᱛᱮ ᱥᱟᱶᱛᱟ ᱵᱟᱹᱭᱨᱤ ᱠᱟᱹᱱᱟᱹᱧ, ᱮᱱᱠᱷᱟᱱ ᱟᱯᱮ ᱞᱮᱠᱟᱱ ᱛᱤᱨᱞᱟᱹ ᱦᱚᱯᱚᱱ ᱥᱤᱠᱷᱱᱟᱹᱛ ᱮᱢᱟ ᱠᱚ ᱞᱟᱹᱜᱤᱫ ᱜᱮᱞᱮ ᱛᱮᱭᱟᱨ ᱟᱠᱟᱱᱟ᱾ ᱱᱚᱣᱟ ᱫᱚ ᱵᱩᱡᱷᱟᱹᱣᱚᱜ ᱢᱮ᱾ ᱵᱟᱵᱟ, ᱵᱟᱵᱟ, ᱪᱮᱫ ᱞᱮᱠᱟ ᱢᱮᱱᱟᱜ ᱵᱤᱱᱟ? ᱢᱟ, ᱠᱟᱹᱴᱤᱡ ᱵᱮᱨᱮᱫ ᱵᱤᱱ ᱥᱮ ᱢᱟ᱾ ᱱᱟᱜᱼᱟᱭ, ᱞᱟᱹᱰᱩ ᱞᱤᱧ ᱟᱹᱜᱩ ᱟᱠᱟᱫᱟ᱾ ᱚᱦᱚᱞᱤᱧ ᱵᱮᱨᱮᱫ ᱠᱚᱜᱼᱟ, ᱵᱟᱵᱟ᱾ ᱪᱚᱞᱚ, ᱦᱟᱥᱯᱟᱛᱟᱞ ᱛᱮᱞᱤᱧ ᱤᱫᱤ ᱵᱤᱱᱟ᱾ ᱟᱫᱚ ᱦᱟᱥᱯᱟᱛᱟᱞ ᱤᱫᱤ ᱠᱟᱛᱮ ᱨᱮᱦᱚᱸ ᱡᱟᱹᱱᱤᱡ ᱚᱦᱚ ᱵᱮᱱ ᱵᱟᱧᱪᱟᱣ ᱠᱮᱞᱤᱧᱟ᱾ ᱤᱥ, ᱥᱟᱹᱨᱤ ᱜᱮ ᱛᱚ᱾ ᱦᱟᱞᱚᱛ ᱛᱚ ᱮᱠᱟᱞ ᱵᱟᱝ ᱵᱮᱥ ᱛᱟᱭᱟ᱾ ᱪᱮᱫ ᱤᱧ ᱪᱤᱠᱟᱹᱭᱟ? ᱦᱚᱧᱦᱟᱨᱤᱧ ᱦᱩᱭ ᱠᱟᱛᱮ ᱨᱮᱦᱚᱸ ᱱᱤᱡᱮᱨ ᱜᱤᱫᱽᱨᱟᱹ ᱞᱮᱠᱟᱜᱮ ᱛᱤᱱᱟᱹᱜ ᱮ ᱵᱷᱟᱜᱮᱭᱟᱹᱧ ᱠᱟᱱ ᱛᱟᱦᱮᱸ ᱠᱟᱱ᱾ ᱱᱤᱨᱟᱹ, ᱱᱚᱣᱟ ᱫᱚ ᱪᱮᱫ ᱮᱢ ᱪᱤᱠᱟᱹ ᱠᱮᱫᱟ ᱱᱤᱨᱟᱹ? ᱟᱢ ᱵᱟᱵᱟᱢ ᱫᱟᱹᱲ ᱵᱟᱹᱜᱤᱭᱟᱫᱮᱭᱟ᱾ ᱞᱟᱹᱭᱟᱢ ᱠᱟᱹᱱᱟᱹᱧ, ᱢᱚᱴᱚᱨ ᱥᱟᱭᱠᱮᱞ, ᱯᱟᱞᱚᱝᱠ, ᱟᱞᱢᱟᱨᱤ, ᱯᱷᱨᱤᱡᱽ ᱮᱢᱟᱱ ᱵᱟᱢ ᱦᱟᱛᱟᱣ ᱞᱮᱠᱷᱟᱱ ᱟᱢ ᱴᱷᱮᱱ ᱫᱚ ᱵᱟᱹᱧ ᱪᱟᱞᱟᱜᱼᱟ᱾ ᱢᱟᱹᱭ, ᱛᱷᱤᱨ ᱠᱚᱜ ᱢᱮ᱾ ᱵᱟᱵᱟ, ᱟᱢ ᱫᱚ ᱛᱷᱤᱨᱩᱜ ᱢᱮ᱾ ᱤᱧ ᱫᱚ ᱚᱱᱟ ᱠᱚᱫᱚ ᱱᱤᱛᱚᱜ ᱚᱦᱚᱧ ᱦᱟᱛᱟᱣ ᱠᱮᱭᱟ᱾ ᱵᱟᱢ ᱦᱟᱛᱟᱣ ᱠᱮᱵᱟ ᱠᱷᱟᱱ ᱩᱱ ᱥᱚᱢᱚᱭ ᱵᱟᱯᱞᱟ ᱨᱮ ᱤᱧ ᱵᱟᱵᱟ ᱴᱷᱮᱱ ᱠᱷᱚᱱᱟᱜ ᱪᱮᱫᱟᱜ ᱚᱱᱟ ᱠᱚ ᱵᱟᱢ ᱦᱟᱛᱟᱣ ᱠᱟᱫᱟ? ᱵᱟᱵᱟ, ᱟᱸᱡᱚᱢ ᱠᱮᱫᱟ ᱵᱤᱱ? ᱦᱮᱸ ᱡᱟᱶᱟᱭ, ᱥᱟᱱᱟᱢ ᱜᱮᱞᱤᱧ ᱟᱸᱡᱚᱢ ᱠᱮᱫᱟ᱾ ᱢᱮᱱᱠᱷᱟᱱ ᱟᱵᱮᱱ ᱞᱮᱠᱟᱱ ᱡᱟᱶᱟᱭ ᱜᱚᱢᱠᱮ ᱧᱟᱢ ᱫᱚ ᱢᱚᱞᱚᱝ ᱠᱟᱱᱟ, ᱜᱚᱨᱚᱵ ᱠᱟᱱᱟ᱾ ᱠᱚᱲᱟ ᱜᱤᱫᱽᱨᱟᱹ ᱵᱟᱹᱱᱩᱜ ᱠᱚᱛᱟᱞᱤᱧ ᱨᱮᱦᱚᱸ, ᱡᱟᱦᱟᱸ ᱛᱤᱥ ᱦᱟᱯᱮᱱ ᱞᱤᱧ ᱫᱚᱲᱚᱢ ᱫᱩᱲᱩᱡ ᱞᱮᱱᱠᱷᱟᱱ ᱟᱵᱮᱱ ᱜᱮ ᱢᱚᱪᱟᱨᱮ ᱥᱮᱸᱜᱮᱞ ᱟᱹᱞᱤᱧ ᱵᱮᱱ ᱵᱟᱵᱟ᱾ ᱡᱟᱶᱟᱭ, ᱟᱹᱞᱤᱧ ᱫᱚ ᱟᱫᱚ ᱡᱟᱹᱱᱤᱡ, ᱵᱟᱵᱟ, ᱪᱮᱫ ᱵᱤᱱ ᱢᱮᱱ ᱞᱟᱹᱜᱤᱫᱚᱜ ᱠᱟᱱᱟ? ᱪᱚᱞᱚ, ᱦᱟᱥᱯᱟᱛᱟᱞ ᱛᱮᱞᱤᱧ ᱤᱫᱤ ᱞᱮᱵᱮᱱ ᱠᱷᱟᱱ ᱜᱮ ᱵᱮᱥ ᱩᱛᱟᱹᱨᱚᱜᱼᱟ ᱵᱤᱱ᱾ ᱫᱮᱱ ᱠᱟᱹᱴᱤᱡ ᱫᱟᱜ ᱮᱢᱟᱞᱤᱧ ᱵᱮᱱ᱾ ᱦᱮᱸ, ᱮᱢᱟᱵᱤᱱ ᱠᱟᱱᱟᱞᱤᱧ᱾ ᱱᱮ, ᱥᱟᱵ ᱵᱤᱱ ᱱᱮ᱾ ᱢᱟ᱾ ᱟᱫᱚ ᱤᱱᱟᱹᱜ ᱜᱮᱞᱤᱧ ᱧᱩᱭᱟ᱾ ᱱᱮ, ᱢᱤᱫᱴᱟᱝ ᱨᱚᱥᱚᱜᱚᱞᱞᱟᱧ ᱟᱡᱚᱣᱟᱵᱤᱱ ᱠᱟᱱᱟ᱾ ᱢᱟ, ᱪᱟᱦᱟᱵ ᱵᱤᱱ ᱢᱟ᱾ ᱡᱤᱣᱤ ᱪᱷᱟᱴᱯᱟᱴᱟᱣ ᱜᱮᱞᱤᱧ ᱵᱩᱡᱷᱟᱹᱣ ᱮᱫᱟ᱾ ᱚᱦᱚᱞᱤᱧ ᱡᱚᱢ ᱠᱮᱭᱟ᱾ ᱱᱮ, ᱢᱤᱫ ᱠᱮᱪᱟᱜ ᱨᱮᱦᱚᱸ ᱡᱚᱢ ᱵᱤᱱ᱾ ᱢᱟ, ᱪᱟᱦᱟᱵ ᱵᱤᱱ ᱢᱟ᱾ ᱟᱨ ᱠᱟᱹᱴᱤᱡ ᱢᱟ, ᱢᱟ, ᱟᱨ ᱢᱤᱫᱴᱮᱡ᱾ ᱫᱟᱜ ᱮᱢᱟᱞᱤᱧ ᱵᱮᱱ᱾ ᱱᱮ, ᱢᱟ ᱪᱟᱦᱟᱵ ᱵᱤᱱ᱾ ᱡᱟᱶᱟᱭ, ᱟᱹᱞᱤᱧᱟᱜ ᱡᱤᱭᱚᱱ ᱡᱤᱣᱤ ᱨᱮᱱᱟᱝ ᱟᱹᱠᱷᱤᱨ ᱵᱮᱲᱟ ᱨᱮ ᱦᱟᱱᱦᱟᱨ ᱢᱮ ᱦᱚᱯᱚᱱ ᱮᱨᱟᱧ ᱵᱟᱹᱞᱤᱧ ᱧᱮᱞ ᱧᱟᱢ ᱞᱮᱫ ᱠᱤᱱᱟᱹ᱾ ᱵᱟᱵᱟ, ᱟᱞᱚᱵᱤᱱ ᱠᱟᱹᱣᱞᱩᱜᱼᱟ ᱵᱟᱵᱟ, ᱟᱹᱞᱤᱧ ᱛᱚ ᱢᱮᱱᱟᱜ ᱞᱤᱧ ᱜᱮᱭᱟ᱾ ᱟᱫᱚ ᱵᱟᱝ, ᱡᱟᱶᱟᱭ᱾ ᱵᱟᱵᱟ, ᱵᱟᱵᱟ, ᱪᱮᱫᱟᱜ ᱵᱤᱱ ᱚᱱᱠᱟᱜ ᱠᱟᱱᱟ ᱵᱟᱵᱟ? ᱵᱟᱵᱟ, ᱪᱤᱠᱟᱹᱭᱮᱱᱟ ᱵᱤᱱ ᱵᱟᱵᱟ? ᱵᱟᱵᱟ, ᱢᱮᱫ ᱪᱮᱫᱟᱜ ᱵᱤᱱ ᱡᱟᱹᱯᱤᱫ ᱠᱮᱫᱟ ᱵᱟᱵᱟ? ᱢᱟ ᱞᱟᱹᱭ ᱵᱤᱱ, ᱪᱤᱠᱟᱹᱭᱮᱱᱟ ᱵᱤᱱ? ᱵᱟᱵᱟ! ᱵᱟᱵᱟ! ᱥᱚᱱᱚᱛ ᱦᱟᱲᱟᱢ, ᱛᱟᱦᱚᱞᱮ ᱵᱟᱢ ᱵᱟᱧᱪᱟᱣ ᱫᱟᱲᱮᱭᱟᱫᱮ ᱜᱮᱭᱟ? ᱜᱚᱲᱚᱢᱵᱟ, ᱜᱚᱲᱚᱢᱵᱟ, ᱟᱢ? ᱪᱮᱫ ᱤᱧ ᱪᱤᱠᱟᱹᱭᱟ ᱜᱚᱲᱚᱢᱵᱟ? ᱪᱮᱫ ᱟᱫᱚᱧ ᱪᱤᱠᱟᱹᱭᱟ? ᱟᱫᱚ ᱪᱤᱠᱟᱹᱭᱟᱢ ᱜᱚᱲᱚᱢ? ᱟᱢᱟᱜ ᱛᱤ ᱛᱮ ᱫᱟᱜ ᱟᱨ ᱞᱟᱹᱰᱩ ᱛᱮ ᱛᱟᱺᱜᱤ ᱛᱟᱲᱟ ᱞᱮᱫᱟᱭ ᱡᱟᱹᱱᱤᱡ᱾ ᱡᱟᱜᱮ, ᱟᱫᱚ ᱱᱤᱛᱚᱜ ᱫᱚ ᱡᱟᱛᱮ ᱨᱟᱜ ᱠᱟᱛᱮ ᱨᱮᱦᱚᱸ ᱚᱦᱚᱢ ᱧᱟᱢ ᱠᱮᱭᱟ᱾ ᱦᱟᱯᱮ, ᱟᱹᱛᱩ ᱦᱚᱲ ᱠᱚᱧ ᱦᱚᱦᱚ ᱟᱠᱚ ᱜᱮ, ᱟᱫᱚ ᱵᱚᱱ ᱡᱟᱭᱜᱟ ᱠᱟᱭᱟ᱾ ᱢᱟ, ᱛᱟᱦᱮᱸ ᱦᱟᱛᱟᱲᱚᱜ ᱢᱮ᱾ ᱦᱮᱸ, ᱥᱮᱴᱮᱨ ᱟᱠᱟᱱᱟ ᱟᱞᱮᱭᱟᱜ ᱢᱳᱲ᱾ ᱟᱬᱜᱚ ᱞᱮᱱ ᱜᱤᱧ, ᱥᱚᱡᱷᱮ ᱚᱲᱟᱜ ᱛᱤᱧ ᱵᱚᱞᱚ ᱞᱮᱱ ᱜᱮ᱾ ᱤᱧ ᱵᱟᱵᱟᱭ ᱮᱜᱮᱨ ᱨᱮᱦᱚᱸ ᱪᱮᱫ ᱦᱚᱸ ᱵᱟᱹᱧ ᱢᱮᱱᱟ, ᱛᱷᱤᱨ ᱠᱚᱜ ᱟᱹᱧ᱾ ᱵᱟᱵᱟ, ᱵᱟᱵᱟ, ᱚᱠᱟᱭᱮᱱᱟ ᱠᱚ? ᱟᱢ ᱵᱟᱵᱟ ᱫᱚ ᱵᱟᱹᱱᱩᱜ ᱜᱮᱭᱟ ᱢᱟᱹᱭ᱾ ᱧᱮᱞᱮ ᱠᱷᱟᱱᱮᱢ ᱠᱩᱞᱦᱤ ᱢᱩᱪᱟᱹᱫ ᱪᱟᱞᱟᱜ ᱢᱮ, ᱚᱸᱰᱮ ᱠᱚ ᱡᱟᱭᱜᱟᱭᱮ ᱠᱟᱱᱟ᱾ ᱵᱟᱵᱟ! ᱪᱮᱫ ᱠᱷᱚᱵᱚᱨᱤᱧ ᱟᱸᱡᱚᱢ ᱠᱮᱜᱼᱟ? ᱪᱮᱫ ᱠᱷᱚᱵᱚᱨ ᱫᱚᱧ ᱟᱸᱡᱚᱢ ᱠᱮᱜᱼᱟ? ᱵᱟᱵᱟ ᱨᱮ! ᱵᱟᱵᱟ ᱨᱮ! ᱥᱚᱱᱚᱛ ᱦᱟᱲᱟᱢ, ᱢᱟ, ᱫᱮ ᱢᱚᱪᱟᱨᱮ ᱥᱮᱸᱜᱮᱞᱟᱭ ᱢᱮ ᱢᱟ᱾ ᱢᱟ, ᱢᱟ᱾ ᱦᱳᱭ, ᱥᱮᱸᱜᱮᱞᱟᱭ ᱠᱟᱹᱱᱟᱹᱧ᱾ ᱵᱟᱵᱟ ᱜᱚ, ᱟᱫᱚ ᱤᱧ ᱫᱚ ᱵᱟᱧᱪᱟᱣ ᱫᱚ ᱵᱟᱹᱧ ᱛᱟᱦᱮᱱᱟ᱾ ᱵᱟᱵᱟ ᱜᱚ, ᱟᱫᱚ ᱤᱧ ᱫᱚ ᱵᱟᱧᱪᱟᱣ ᱫᱚ ᱵᱟᱹᱧ ᱛᱟᱦᱮᱱᱟ᱾ ᱫᱟᱹᱲ ᱤᱫᱤ ᱠᱟᱛᱮ ᱚᱱᱟ ᱡᱩᱞᱩᱜ ᱠᱟᱱ ᱦᱩᱨᱩ ᱦᱩᱨᱩ ᱥᱟᱨᱟ ᱥᱮᱸᱜᱮᱞ ᱨᱤᱧ ᱫᱚᱱ ᱵᱚᱞᱚᱱᱟ᱾ ᱵᱟᱵᱟ! ᱵᱟᱵᱟ ᱜᱚ! ᱥᱚᱱᱚᱛ ᱦᱟᱲᱟᱢ, ᱦᱟᱹᱱᱤ ᱚᱠᱚᱭ ᱛᱤᱨᱞᱟᱹ ᱪᱚ ᱦᱚᱦᱚ ᱦᱚᱦᱚ ᱛᱮ ᱥᱚᱡᱷᱮ ᱱᱚᱛᱮ ᱜᱮᱭ ᱧᱤᱨ ᱦᱤᱡᱩᱜ ᱠᱟᱱᱟ᱾ ᱢᱟ, ᱢᱟ, ᱥᱟᱵ ᱫᱟᱨᱟᱢᱮᱢ᱾ ᱢᱟ, ᱟᱞᱚᱢ ᱫᱚᱱ ᱦᱚᱪᱚᱣᱟᱭᱟ᱾ ᱢᱟ᱾ ᱤᱧ ᱫᱚ ᱟᱲᱟᱜ ᱠᱟᱹᱧ ᱯᱮ, ᱤᱧ ᱫᱚ ᱟᱲᱟᱜ ᱠᱟᱹᱧ ᱯᱮ᱾ ᱚᱠᱚᱭᱮ ᱥᱟᱵ ᱠᱤᱫᱤᱧᱟ? ᱤᱧ ᱫᱚ ᱵᱚᱸᱜᱟ ᱠᱟᱹᱱᱟᱹᱧ᱾ ᱟᱢ, ᱟᱢ ᱫᱚ ᱚᱠᱚᱭ ᱠᱟᱱᱟᱢ? ᱤᱧ ᱫᱚ ᱵᱚᱸᱜᱟ᱾ ᱪᱮᱫᱟᱜ, ᱪᱮᱫᱟᱜ ᱮᱢ ᱵᱟᱧᱪᱟᱣ ᱠᱤᱫᱤᱧᱟ? ᱤᱧ ᱫᱚ ᱪᱤᱠᱟᱹᱛᱮ ᱵᱟᱧᱪᱟᱣ ᱫᱚᱧ ᱛᱟᱦᱮᱱᱟ? ᱦᱮᱸ, ᱦᱮᱸ, ᱟᱢ ᱵᱟᱧᱪᱟᱣ ᱛᱟᱦᱮᱸ ᱠᱟᱛᱮ ᱧᱮᱞ ᱦᱩᱭᱩᱜ ᱛᱟᱢᱟ, ᱟᱢᱤᱡ ᱡᱟᱱᱟᱢ ᱫᱟᱛᱟ ᱟᱠᱷᱮᱨ ᱵᱮᱲᱟ ᱨᱮ ᱛᱤᱱᱟᱹᱜ ᱠᱚᱥᱴᱚ ᱠᱟᱛᱮᱭ ᱦᱟᱹᱥᱩᱨ ᱤᱲᱤᱡ ᱮᱱᱟ᱾ ᱟᱨ ᱱᱚᱣᱟ ᱫᱩᱠᱷᱟᱹᱞᱤ ᱡᱮᱣᱮᱫ ᱪᱤᱛᱟᱹᱨ ᱨᱮᱱ ᱠᱟᱹᱭᱛᱷᱤ ᱫᱚ ᱚᱠᱚᱭ? ᱡᱤᱛᱟᱹ, ᱡᱤᱛᱟᱹ ᱛᱤᱧ, ᱤᱠᱟᱹ ᱠᱟᱹᱧ ᱢᱮ ᱡᱤᱛᱟᱹ, ᱤᱠᱟᱹ ᱠᱟᱹᱧ ᱢᱮ᱾ ᱤᱠᱟᱹ, ᱤᱠᱟᱹ ᱫᱚ ᱤᱧ ᱴᱷᱮᱱ ᱫᱚ ᱵᱟᱝ ᱠᱟᱛᱮ ᱱᱩᱭ ᱥᱟᱨᱟ ᱥᱮᱸᱜᱮᱞ ᱪᱮᱛᱟᱱ ᱨᱮᱱ ᱟᱢ ᱵᱟᱵᱟ ᱴᱷᱮᱱ ᱠᱚᱭ ᱵᱩᱜᱤᱭᱟ ᱱᱤᱨᱟᱹ᱾ ᱤᱠᱟᱹ ᱫᱚ ᱟᱢ ᱵᱟᱵᱟ ᱴᱷᱮᱱ ᱜᱮ ᱠᱚᱭ ᱵᱩᱜᱤᱭᱟ᱾ ᱜᱚᱲᱚᱢ ᱦᱟᱲᱟᱢ, ᱜᱚᱲᱚᱢ ᱦᱟᱲᱟᱢ, ᱤᱠᱟᱹ ᱠᱟᱹᱧ ᱢᱮ ᱜᱚᱲᱚᱢ ᱦᱟᱲᱟᱢ᱾ ᱡᱟᱸᱜᱟ ᱨᱮ ᱥᱟᱵ ᱠᱟᱛᱮ ᱫᱚ ᱪᱮᱫ ᱮᱢ ᱪᱤᱠᱟᱹᱭᱮᱫᱟ ᱜᱚᱲᱚᱢ ᱵᱟᱹᱦᱩ? ᱟᱢᱟᱜ ᱤᱠᱟᱹ ᱨᱮᱱᱟᱜ ᱠᱩᱠᱞᱤ ᱫᱚ ᱥᱟᱶᱛᱟ ᱛᱟᱞᱟᱨᱮ ᱮᱢ ᱢᱮ᱾ ᱥᱟᱶᱛᱟᱭ ᱤᱠᱟᱹ ᱞᱮᱢ ᱠᱷᱟᱱ ᱤᱧ ᱦᱚᱸ ᱤᱠᱟᱹ ᱜᱮ᱾ ᱤᱧ ᱦᱚᱸᱧ ᱤᱠᱟᱹ ᱞᱮᱢ ᱜᱮ᱾ ᱪᱟᱸᱫᱚ ᱵᱚᱸᱜᱟ, ᱱᱤᱛᱚᱜ ᱫᱚ ᱤᱧ ᱫᱚ ᱪᱮᱫ ᱤᱧ ᱪᱤᱠᱟᱹᱭᱟ? ᱪᱟᱸᱫᱚ, ᱱᱤᱛᱚᱜ ᱫᱚ ᱤᱧ ᱫᱚ ᱪᱮᱫ ᱤᱧ ᱪᱤᱠᱟᱹᱭᱟ? ᱟᱹᱠᱷᱤᱨ ᱵᱮᱲᱟ, ᱱᱚᱣᱟ ᱜᱟᱭᱟᱱ ᱯᱮ ᱟᱸᱡᱚᱢ ᱠᱮᱫ ᱛᱟᱵᱚᱱᱟ᱾ ᱱᱚᱣᱟ ᱨᱮᱫᱚ ᱠᱚ ᱥᱮᱞᱮᱫ ᱞᱮᱱᱟ ᱥᱚᱱᱚᱛ ᱡᱚᱢᱟᱫᱟᱨ ᱠᱤᱥᱠᱩ, ᱥᱚᱱᱚᱛ ᱜᱚᱲᱚᱢ ᱛᱮᱫ ᱥᱟᱜᱚᱨ ᱢᱩᱨᱢᱩ, ᱪᱚᱭᱚᱱ ᱱᱚᱵᱤᱱ ᱴᱩᱰᱩ, ᱱᱤᱨᱟᱹᱭ ᱮᱸᱜᱟᱛ ᱡᱚᱵᱟᱨᱟᱱᱤ ᱢᱩᱨᱢᱩ, ᱱᱤᱨᱟᱹ ᱟᱯᱟᱛ ᱠᱚᱸᱫᱟ ᱥᱟᱦᱮᱵᱽᱨᱟᱢ ᱴᱩᱰᱩ ᱟᱨ ᱱᱤᱨᱟᱹ ᱨᱮᱫᱚᱭ ᱥᱮᱞᱮᱫ ᱞᱮᱱᱟ ᱥᱩᱥᱤᱞᱟ ᱴᱩᱰᱩ᱾ ᱚᱞ ᱟᱠᱟᱫᱟᱭ ᱦᱚᱨᱮ ᱠᱨᱤᱥᱱᱚ ᱢᱩᱨᱢᱩ, ᱜᱟᱭᱟᱱ ᱟᱹᱨᱩ ᱟᱨ ᱥᱟᱰᱮ ᱡᱚᱲᱟᱣ ᱨᱮᱫᱚ ᱨᱟᱵᱚᱱ ᱵᱟᱥᱠᱮ᱾ ᱥᱟᱯᱲᱟᱣ ᱟᱠᱟᱫᱟᱭ ᱯᱚᱨᱤᱢᱚᱞ ᱦᱮᱢᱵᱽᱨᱚᱢ᱾